ᱛᱷᱚᱲᱟ ᱥᱟ ᱜᱚᱲᱵᱚᱲ ᱦᱚᱪᱚ ᱠᱤᱫᱟᱹᱧ, ᱛᱷᱚᱲᱟ ᱛᱷᱚᱲᱟᱧ ᱜᱚᱲᱵᱚᱲ ᱦᱚᱪᱚ ᱠᱮᱫᱟ, ᱪᱮᱫ ᱞᱮᱠᱟ ᱪᱚ ᱵᱟᱹᱧ ᱜᱟᱱ ᱫᱟᱲᱮᱭᱟᱫᱟ᱾ ᱴᱷᱤᱠ ᱜᱮᱭᱟ, ᱪᱚᱞᱚ ᱱᱤᱛᱚᱜ ᱫᱚ ᱯᱟᱨᱯᱷᱮᱠᱴᱞᱤ᱾ ᱪᱮᱫ ᱠᱚᱪᱚᱧ ᱴᱤᱯᱟᱹᱣ ᱠᱮᱫᱟ, ᱵᱮᱥ ᱧᱚᱜ ᱫᱚ ᱵᱟᱭ ᱜᱟᱱ ᱞᱮᱱ ᱜᱮᱭᱟ᱾ ᱱᱚᱣᱟ ᱫᱷᱟᱨᱮ ᱜᱮ ᱦᱟᱸᱜ ᱤᱧ ᱟᱹᱜᱩ ᱞᱮᱛᱟᱵᱚᱱ ᱜᱮ ᱟᱨᱦᱚᱸ᱾ ᱚᱠᱟ ᱞᱮᱠᱟ ᱪᱚᱧ ᱠᱟᱴᱟᱣ ᱦᱚᱪᱚ ᱠᱮᱫᱟ, ᱦᱮᱸ ᱥᱮ? ᱱᱤᱛᱚᱜ ᱫᱚ ᱴᱷᱤᱠ ᱠᱟᱱᱟ᱾ ᱪᱚᱞᱚ, ᱟᱨᱚ ᱫᱚᱦᱲᱟ ᱛᱮ ᱠᱚᱢᱮᱱᱴ ᱛᱟᱵᱚᱱ ᱯᱮ᱾ Live moderation, subscriber. ᱴᱷᱤᱠ ᱜᱮᱭᱟ, ᱪᱚᱞᱚ᱾ ᱮᱱᱟᱱ ᱫᱚᱧ ᱜᱚᱱᱰᱚᱜᱳᱞ ᱦᱚᱪᱚ ᱠᱮᱫ ᱛᱟᱵᱚᱱᱟ, ᱜᱚᱱᱰᱚᱜᱳᱞ ᱦᱚᱪᱚ ᱠᱤᱫᱟᱹᱧ, ᱜᱚᱱᱰᱚᱜᱳᱞ ᱦᱚᱪᱚ ᱠᱤᱫᱟᱹᱧ᱾ ᱠᱚᱢᱮᱱᱴ ᱵᱟᱭ ᱫᱤᱥᱟᱹᱜ ᱠᱟᱱ ᱛᱟᱦᱮᱸᱫ, ᱪᱮᱫ ᱞᱮᱠᱟ ᱪᱚᱧ ᱪᱤᱠᱟᱹ ᱜᱚᱫ ᱠᱟᱫᱟ, ᱪᱮᱫ ᱠᱚᱨᱮ ᱪᱚᱧ ᱪᱤᱠᱟᱹ ᱠᱮᱫᱟ᱾ ᱥᱟᱱᱟᱢ ᱠᱚᱜᱮ ᱟᱨᱦᱚᱸ ᱫᱚᱦᱲᱟ ᱛᱮ ᱡᱚᱦᱟᱨ᱾ ᱜᱚᱱᱰᱚᱜᱳᱞ ᱦᱚᱪᱚ ᱠᱤᱫᱟᱹᱧ ᱞᱟ, क्या हो गया? कुछ गड़बड़ हो गया, इसलिए बंद करना पड़ा, फिर से चालू किया हूँ। कुछ गड़बड़, कमेंट नहीं शो कर रहा है, इसलिए बंद करना, ये लाइव को पहले बंद कर दिया हूँ, अभी शो कर रहा है कमेंट। ये नेटवर्क का ठीक है, लेकिन कमेंट भी नहीं शो कर रहा था, इसलिए वो लाइव को बंद कर दिया हूँ, फिर से चालू कर रहा हूँ। ठीक है, अभी ठीक ठाक है। क्या हुआ, लिंक नहीं लगाया? लिंक नहीं लगाया हूँ, इसलिए कमेंट नहीं शो कर रहा है। कमेंट नहीं शो कर रहा है, देखना पड़ेगा, कुछ गड़बड़ तो होगा यार, हो गया है। और ठीक है, अभी ठीक हो जाएगा, अभी प्रॉब्लम नहीं है। ᱱᱚᱣᱟ ᱫᱷᱟᱨᱮ ᱠᱷᱟᱱ ᱫᱚ ᱚᱱᱛᱮᱱᱟᱜ ᱧᱩᱛᱟᱹᱛ ᱧᱮᱞᱚᱜ ᱠᱟᱱᱟ, ᱱᱚᱣᱟ ᱠᱷᱟᱱ ᱫᱚ ᱴᱷᱤᱠ ᱜᱮᱭᱟ ᱵᱟᱝᱟ? ᱪᱚᱞᱚ, ᱴᱷᱤᱠ ᱦᱮ᱾ सो तो रहा है, अभी बात तो रही है। सो तो रहा, जल्दी बात हो रही है। जल्दी बहुत, मेरे बात जल्दी जल्दी जा रहा है क्या? अभी ठीक है। 20 जन करवाने का आपको भाई, अभी 20 जन हो जाएगा। और लाइव बंद कर दिया हूँ ना, इसलिए भाग के चला गया। और अभी पाँच लोगों है, और लाइक कर दो भाई साहब। आप लोगों को सभी लोग हमारी तरफ से लाइक करने के लिए बोल रहा हूँ, और चैनल पे नया है तो सब्सक्राइब कर लीजिए, और हालचाल बताइए। कैसे होगा भाई? बोलो, बोलो, बोलो। लाइक कर दिया, thank you, thank you like करने के लिए। और बताइए भाई, कैसे होगा? बिना ब्लू के लिंक के, बिना ब्लू के लिंक के कैसे होगा, मेरे को इतना पता नहीं है, तो देखना पड़ेगा। लाइव में कभी किसी को लिंक नहीं किया है, तो देखना पड़ेगा। ठीक है, ठीक है, फिर से देखना पड़ेगा बिना ब्लू लिंक। नौ जना हो गया और ठीक है, ठीक हो जाएगा। कुछ गड़बड़ हो रहा है क्या मेरे को? तुलसी किस्कू ब्लॉग 5K, hello नमस्ते तुलसी किस्कू ब्लॉग, ᱡᱚᱦᱟᱨ ᱜᱮ᱾ ᱟᱠᱟᱥ ᱯᱟᱜᱚᱞ ᱵᱞᱚᱜ ᱪᱮᱱᱮᱞ, ᱡᱚᱦᱟᱨ ᱜᱮ ᱫᱟᱫᱟ, ᱦᱮᱸ ᱡᱚᱦᱟᱨ ᱜᱮ᱾ ᱟᱨ ᱛᱩᱞᱥᱤ ᱠᱤᱥᱠᱩ ᱤᱧ ᱯᱟᱦᱴᱟ ᱠᱷᱚᱱᱟᱜ ᱦᱚᱸ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮ ᱛᱟᱵᱚᱱᱟ? ᱟᱠᱟᱥ ᱯᱟᱜᱚᱞ ᱵᱞᱚᱜ, ᱟᱢ ᱦᱚᱸ ᱞᱟᱹᱭ ᱛᱟᱵᱚᱱ ᱢᱮ ᱪᱮᱫ ᱞᱮᱠᱟ ᱢᱮᱱᱟᱢ ᱛᱟᱵᱚᱱᱟ᱾ ᱥᱟᱶᱛᱮ ᱛᱩᱞᱥᱤ ᱠᱤᱥᱠᱩ ᱵᱞᱚᱜ 5K, ᱡᱚᱦᱟᱨ ᱜᱮ, ᱡᱚᱦᱟᱨ ᱜᱮ ᱤᱧ ᱯᱟᱦᱴᱟ ᱠᱷᱚᱱᱟᱜ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱞᱟᱹᱭ ᱛᱟᱵᱚᱱ ᱯᱮ᱾ ᱞᱟᱭᱤᱠ ᱰᱚᱱ, ᱟᱹᱰᱤ ᱟᱹᱰᱤ ᱥᱟᱨᱦᱟᱣ ᱞᱟᱭᱤᱠ ᱞᱟᱹᱜᱤᱫ ᱛᱮ᱾ ᱟᱨ ᱡᱟᱦᱟᱸᱭ ᱪᱮᱱᱮᱞ ᱨᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱛᱟᱵᱚᱱᱟ, ᱵᱷᱤᱰᱤᱭᱳ ᱠᱚᱨᱮ ᱦᱚᱸ ᱠᱚᱢᱮᱱᱴ ᱛᱟᱵᱚᱱ ᱯᱮ, ᱥᱟᱶᱛᱮ ᱥᱟᱯᱳᱨᱴ ᱮᱢ ᱛᱟᱵᱚᱱ ᱯᱮ᱾ ᱪᱮᱫ ᱞᱮᱠᱟ ᱢᱮᱱᱟᱜ ᱯᱮᱭᱟ ᱫᱟᱫᱟ? ᱟᱹᱰᱤ ᱢᱚᱡᱽ ᱜᱮᱭᱟ᱾ ᱟᱨ ᱟᱯᱮ ᱜᱮ ᱪᱮᱫ ᱞᱮᱠᱟ ᱢᱮᱱᱟᱜ ᱯᱮᱭᱟ? ᱢᱤᱫᱴᱟᱝ ᱵᱷᱤᱰᱤᱭᱳᱧ ᱧᱮᱞᱮᱫ ᱛᱟᱢ ᱛᱟᱦᱮᱸᱫ, ᱪᱟᱥ ᱠᱟᱹᱢᱤ ᱨᱮ, ᱨᱚᱦᱚᱭ ᱠᱟᱹᱢᱤ ᱨᱮ ᱟᱹᱰᱤ ᱵᱮᱥᱛᱚ ᱜᱮ ᱢᱮᱱᱟᱢᱟ᱾ ᱪᱟᱥ ᱠᱚᱫᱚ ᱜᱩᱲᱭᱟᱹᱣ ᱮᱱᱟ ᱥᱮ ᱵᱟᱝ? ᱪᱟᱥ ᱨᱚᱦᱚᱭ ᱠᱟᱹᱢᱤ ᱠᱚ ᱦᱟᱸᱜ ᱞᱟᱹᱭ ᱛᱟᱵᱚᱱ ᱢᱮ᱾ ᱟᱞᱮ ᱢᱟ ᱢᱩᱪᱟᱹᱫ ᱟᱠᱟᱫᱟᱞᱮ ᱦᱟᱸᱜ, ᱟᱨ ᱟᱯᱮ ᱜᱮ ᱪᱮᱫ ᱞᱮᱠᱟ, ᱢᱩᱪᱟᱹᱫ ᱟᱠᱟᱫᱟ ᱯᱮ ᱥᱮ ᱵᱟᱝ ᱦᱟᱸᱜ? ᱟᱹᱰᱤ ᱢᱚᱡᱽ ᱜᱮᱭᱟᱞᱮ ᱟᱞᱮ ᱫᱚ᱾ ᱛᱩᱞᱥᱤ ᱠᱤᱥᱠᱩ ᱵᱞᱚᱜ 5K, हम ठीक है, आप कैसे है? हम भी ठीक हूँ और थोड़ा कुछ दिन कम हुआ था, ᱪᱮᱫ ᱠᱚ ᱞᱟᱹᱭᱟ ᱠᱚ, ᱪᱟᱥ ᱠᱟᱹᱢᱤ ᱦᱳ ᱨᱟᱦᱟ ᱦᱮ᱾ ᱛᱚ ᱤᱧᱟᱹᱜ ᱢᱤᱠᱥᱪᱟᱨᱚᱜ ᱛᱤᱧᱟᱹ ᱦᱤᱱᱫᱤ ᱟᱨ ᱥᱟᱱᱛᱟᱲ᱾ ᱜᱷᱟᱱᱮ ᱜᱷᱟᱱᱮᱧ ᱪᱮᱥᱴᱟᱭᱟ ᱡᱮ ᱥᱟᱱᱛᱟᱲ ᱛᱮ ᱵᱟᱫ ᱠᱟᱛᱮ ᱦᱤᱱᱫᱤ ᱛᱮᱜᱮᱧ ᱨᱚᱲᱟ, ᱛᱚ ᱚᱠᱟ ᱴᱷᱮᱱ ᱵᱟᱹᱧ ᱜᱟᱱᱟ, ᱚᱸᱰᱮ ᱫᱚᱧ ᱢᱤᱠᱥᱪᱟᱨ ᱦᱚᱪᱚ ᱜᱚᱫᱟ᱾ ᱟᱞᱚᱯᱮ ᱟᱹᱲᱤᱥᱚᱜ ᱛᱟᱵᱚᱱᱟ᱾ ᱪᱟᱥ ᱠᱟᱹᱢᱤ ᱵᱟᱝ ᱜᱮ ᱢᱩᱪᱟᱹᱫ ᱟᱠᱟᱱᱟ ᱫᱟᱫᱟ᱾ ᱟᱪᱪᱷᱟ, ᱟᱹᱰᱤ ᱵᱮᱥ, ᱟᱞᱮ ᱢᱟᱞᱮ ᱢᱩᱪᱟᱹᱫ ᱟᱠᱟᱫᱟ ᱦᱟᱸᱜ᱾ ᱟᱨ ᱠᱩᱨᱩᱢᱩᱴᱩᱭ ᱛᱟᱵᱚᱱ ᱯᱮ, ᱞᱚᱜᱚᱱ ᱠᱷᱚᱱ ᱞᱚᱜᱚᱱ ᱫᱷᱟᱨᱟ ᱢᱩᱪᱟᱹᱫ ᱞᱮᱱᱠᱷᱟᱱ ᱜᱮ ᱵᱮᱥᱚᱜᱼᱟ᱾ ᱟᱨ ᱛᱩᱞᱥᱤ ᱠᱤᱥᱠᱩ ᱵᱞᱚᱜ, ᱟᱯᱮ ᱠᱚᱣᱟᱜ ᱪᱟᱥ ᱠᱟᱹᱢᱤ ᱠᱚᱫᱚ ᱢᱩᱪᱟᱹᱫ ᱟᱠᱟᱱᱟ ᱥᱮ ᱪᱟᱥ ᱠᱚᱫᱚ ᱦᱩᱭᱩᱜ ᱠᱟᱱᱟ ᱥᱮ ᱵᱟᱝ, ᱞᱟᱹᱭ ᱛᱟᱵᱚᱱ ᱢᱮ᱾ ᱟᱨ ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ, ᱥᱟᱶᱛᱮ ᱪᱮᱱᱮᱞ ᱨᱮ ᱡᱚᱛᱚ ᱜᱩᱞᱟᱹ ᱱᱟᱣᱟ ᱦᱚᱲ ᱯᱮ ᱦᱤᱡᱩᱜ ᱠᱟᱱ ᱛᱟᱵᱚᱱᱟ᱾ ᱠᱟᱹᱢᱤ ᱢᱮᱱᱟᱜᱼᱟ ᱫᱟᱫᱟ᱾ ᱟᱪᱪᱷᱟ, ᱠᱟᱹᱢᱤ ᱫᱚ ᱢᱮᱱᱟᱜ ᱜᱮᱭᱟ ᱦᱟᱸᱜ᱾ ᱱᱚᱣᱟ ᱫᱚ ᱥᱤᱡᱤᱱ ᱨᱮᱱᱟᱜ ᱠᱟᱹᱢᱤ ᱠᱟᱱᱟ ᱦᱟᱸᱜ, ᱵᱚᱪᱷᱚᱨ ᱫᱤᱱ ᱨᱮᱱᱟᱜ ᱠᱟᱹᱢᱤ ᱠᱚᱫᱚ ᱛᱟᱦᱮᱱ ᱜᱮᱭᱟ᱾ ᱟᱨ ᱞᱚᱜᱚᱱ ᱫᱷᱟᱨᱟ ᱢᱩᱪᱟᱹᱫ ᱞᱮᱠᱷᱟᱱ ᱳᱠᱮ, ᱵᱟᱭ ᱫᱟᱫᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱠᱚᱢᱮᱱᱴ ᱟᱨ ᱞᱟᱭᱤᱠ ᱮᱢ ᱞᱟᱹᱜᱤᱫ ᱛᱮ ᱟᱹᱰᱤ ᱟᱹᱰᱤ ᱤᱧ ᱯᱟᱦᱴᱟ ᱠᱷᱚᱱᱟᱜ ᱟᱠᱟᱥ ᱯᱟᱜᱚᱞ ᱵᱞᱚᱜ ᱟᱹᱰᱤ ᱟᱹᱰᱤ ᱥᱟᱨᱦᱟᱣ᱾ ᱥᱟᱶᱛᱮ ᱵᱟᱹᱠᱤ ᱦᱚᱲ ᱡᱟᱦᱟᱸᱭ ᱠᱚᱯᱮ ᱠᱚᱭᱚᱜ ᱟᱠᱟᱫ ᱛᱟᱵᱚᱱᱟ, ᱵᱟᱝ ᱠᱚᱭᱚᱜ ᱠᱟᱛᱮ ᱟᱹᱰᱤ ᱫᱮᱞᱟ ᱟᱹᱰᱤ ᱞᱚᱜᱚᱱ ᱜᱮ ᱞᱟᱭᱤᱠ ᱛᱟᱵᱚᱱ ᱯᱮ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱪᱮᱫ ᱤᱧ ᱢᱮᱱ ᱛᱟᱵᱚᱱᱟ, ᱱᱤᱭᱟᱹ ᱠᱟᱛᱷᱟ ᱜᱮ᱾ ᱟᱨ ᱚᱠᱚᱭ ᱠᱚᱯᱮ ᱡᱚᱢ ᱵᱟᱲᱟ ᱠᱮᱫᱟ ᱥᱮ ᱵᱟᱝ? ᱟᱹᱰᱤ ᱞᱚᱜᱚᱱ ᱫᱷᱟᱨᱟ ᱡᱚᱢ ᱛᱟᱵᱚᱱ ᱯᱮ᱾ ᱤᱧ ᱫᱚ ᱡᱚᱢ ᱵᱟᱲᱟ ᱠᱟᱛᱮ ᱜᱤᱧ ᱥᱮᱴᱮᱨ ᱠᱟᱱᱟ᱾ ᱱᱚᱛᱮ ᱨᱮ ᱢᱮᱨᱚᱢ ᱠᱚᱧ ᱜᱩᱯᱤ ᱠᱟᱱ ᱛᱟᱵᱚᱱᱟ᱾ ᱳᱠᱮ, ᱵᱟᱭ ᱵᱟᱭ, ᱟᱠᱟᱥ ᱯᱟᱜᱚᱞ, ᱳᱠᱮ, ᱵᱟᱭ ᱵᱟᱭ, ᱤᱧ ᱯᱟᱦᱴᱟ ᱠᱷᱚᱱᱟᱜ ᱦᱚᱸ ᱠᱟᱹᱢᱤ ᱛᱟᱵᱚᱱ ᱢᱮ᱾ ᱫᱟᱜ ᱛᱮᱛᱟᱝ ᱠᱟᱹᱫᱤᱧᱟ, ᱫᱟᱜ ᱜᱮ ᱜᱷᱟᱱᱮ ᱜᱷᱟᱱᱮ ᱛᱮᱛᱟᱝ ᱤᱧ ᱠᱟᱱᱟ, ᱪᱮᱫᱟᱜ ᱪᱚ᱾ ᱛᱩᱞᱥᱤ ᱵᱞᱚᱜ, ᱛᱩᱞᱥᱤ ᱠᱤᱥᱠᱩ ᱵᱞᱚᱜ 5K, Santal ᱛᱮ ᱴᱟᱭᱯᱤᱝ ᱢᱮ, ᱫᱤᱠᱠᱷᱟᱛ ᱦᱳ ᱨᱟᱦᱟ ᱦᱮ, ᱤᱥᱞᱤᱭᱮ ᱦᱤᱱᱫᱤ ᱥᱮ ᱴᱟᱭᱯᱤᱝ ᱠᱟᱨ ᱨᱟᱦᱟ ᱦᱮ᱾ ᱴᱷᱤᱠ ᱦᱮ, ᱴᱷᱤᱠ ᱦᱮ, ᱠᱳᱭ ᱵᱟᱛ ᱱᱟᱦᱤ, ᱟᱯ ᱦᱤᱱᱫᱤ ᱥᱮ ᱴᱟᱭᱯᱤᱝ ᱠᱤᱡᱤᱭᱮ, ᱦᱟᱢ ᱥᱟᱱᱛᱟᱞᱤ ᱥᱮ ᱨᱤᱯᱞᱟᱭ ᱫᱮᱝᱜᱮ ᱚᱨ ᱠᱳᱥᱤᱥ ᱠᱟᱨᱩᱝᱜᱤ ᱦᱤᱱᱫᱤ ᱥᱮ ᱨᱤᱯᱞᱟᱭ ᱫᱮᱱᱮ ᱠᱮ ᱞᱤᱭᱮ᱾ ᱪᱮᱫ ᱤᱧ ᱞᱟᱹᱭᱟ, ᱩᱱᱟᱹᱜ ᱵᱟᱹᱲᱛᱤ ᱵᱟᱹᱧ ᱵᱟᱲᱟᱭ ᱛᱟᱵᱚᱱᱟ ᱦᱟᱸᱜ, ᱱᱟᱥᱮ ᱱᱟᱥᱮ ᱦᱟᱱᱛᱮ ᱱᱟᱛᱮ ᱜᱚᱫᱚᱜ ᱛᱤᱧ ᱜᱮᱭᱟ᱾ ᱟᱢ ᱦᱤᱱᱫᱤ ᱛᱮ ᱴᱟᱭᱯᱤᱝ ᱛᱟᱵᱚᱱ ᱢᱮ, ᱤᱧ ᱥᱟᱱᱛᱟᱲ ᱛᱮᱜᱮ ᱨᱤᱯᱞᱟᱭ ᱤᱧ ᱮᱢᱟᱜᱼᱟ᱾ ᱟᱨ ᱪᱮᱥᱴᱟᱭᱟᱹᱧ ᱢᱟᱱᱮ ᱦᱤᱱᱫᱤ ᱛᱮᱦᱚᱸᱧ ᱨᱤᱯᱞᱟᱭ ᱮᱢ ᱞᱟᱹᱜᱤᱫ᱾ ᱦᱤᱱᱫᱤ ᱛᱮᱢᱚᱱ ᱵᱟᱹᱧ ᱵᱟᱲᱟᱭ ᱛᱟᱵᱚᱱᱟ, ᱳᱭᱮᱥᱴ ᱵᱮᱝᱜᱚᱞ ᱠᱟᱱᱟ ᱛᱚ᱾ ᱟᱫᱚ ᱡᱷᱟᱲᱠᱷᱚᱸᱰ ᱨᱮᱫᱚ ᱡᱮᱢᱚᱱ ᱪᱚᱞᱛᱤ ᱧᱚᱜ ᱜᱮᱭᱟ ᱦᱤᱱᱫᱤ ᱠᱚᱫᱚ᱾ ᱟᱞᱮ ᱳᱭᱮᱥᱴ ᱵᱮᱝᱜᱚᱞ ᱨᱮᱫᱚ ᱪᱮᱫ ᱞᱮᱠᱟ ᱠᱟᱱᱟ, ᱠᱟᱦᱟᱸ ᱥᱮ ᱦᱳ? ᱦᱟᱢ ᱳᱭᱮᱥᱴ ᱵᱮᱝᱜᱚᱞ ᱥᱮ ᱦᱩᱸ᱾ ᱚᱨ ᱟᱯ ᱵᱟᱛᱟᱭᱮ ᱛᱩᱞᱥᱤ ᱡᱤ, ᱟᱯ ᱠᱟᱦᱟᱸ ᱥᱮ ᱦᱳ? ᱦᱟᱢ ᱳᱭᱮᱥᱴ ᱵᱮᱝᱜᱚᱞ ᱥᱮ ᱦᱩᱸ, ᱵᱮᱝᱜᱚᱞ ᱫᱤᱥᱚᱢ ᱥᱮ ᱦᱩᱸ᱾ ᱚᱨ ᱟᱯ ᱵᱟᱛᱟᱭᱮ ᱡᱷᱟᱲᱠᱷᱚᱸᱰ ᱫᱤᱥᱚᱢ ᱠᱭᱟ ᱟᱯ? ᱢᱮᱨᱮ ᱠᱳ ᱛᱚ ᱞᱟᱜᱽᱛᱟ ᱦᱮ ᱡᱷᱟᱲᱠᱷᱚᱸᱰ ᱥᱮ ᱦᱳ ᱠᱭᱟ? ᱵᱤᱦᱟᱨ, ᱡᱷᱟᱲᱠᱷᱚᱸᱰ, ᱚᱱᱛᱮ ᱜᱮ ᱦᱤᱱᱫᱤ ᱫᱚ ᱵᱟᱹᱲᱛᱤᱭᱟ᱾ ᱡᱷᱟᱲᱠᱷᱚᱸᱰ ᱜᱤᱨᱤᱰᱤ᱾ ᱚ, ᱢᱮ ᱛᱚ ᱳᱭᱮᱥᱴ ᱵᱮᱝᱜᱚᱞ ᱥᱮ ᱦᱩᱸ᱾ ᱚᱨ ᱯᱷᱮᱢᱤᱞᱤ ᱠᱮᱥᱮ, ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ? ᱞᱟᱹᱭ ᱛᱟᱵᱚᱱ ᱢᱮ᱾ ᱟᱢ ᱫᱚ ᱦᱤᱱᱫᱤ ᱛᱮᱜᱮ ᱨᱤᱯᱞᱟᱭ ᱮᱢ ᱛᱟᱵᱚᱱ ᱢᱮ᱾ ᱤᱧ ᱫᱚ ᱥᱟᱱᱛᱟᱲ ᱛᱮ ᱢᱮᱱ ᱦᱚᱪᱚᱣᱟᱹᱧ ᱢᱮ ᱟᱨ ᱟᱢ ᱫᱚ ᱦᱤᱱᱫᱤ ᱛᱮᱜᱮ ᱨᱤᱯᱞᱟᱭ ᱮᱢ ᱢᱮ, ᱛᱟᱦᱚᱞᱮ ᱟᱢᱟᱜ ᱦᱚᱸ ᱵᱟᱝ ᱫᱤᱠᱠᱟᱛᱚᱜᱼᱟ ᱟᱨ ᱤᱧᱟᱹᱜ ᱦᱚᱸ ᱵᱟᱝ ᱫᱤᱠᱠᱟᱛᱚᱜᱼᱟ, ᱵᱟᱝᱟ? ᱤᱧ ᱫᱚ ᱥᱟᱱᱛᱟᱲ ᱛᱮᱜᱮ ᱨᱤᱯᱞᱟᱭ ᱮᱢᱟᱹᱧ ᱢᱮ, ᱮᱢᱟᱜ ᱠᱟᱹᱱᱟᱹᱧ, ᱟᱨ ᱟᱢ ᱫᱚ ᱦᱤᱱᱫᱤ ᱛᱮᱜᱮ ᱴᱟᱭᱯᱤᱝ ᱛᱟᱞᱟᱝ ᱢᱮ, ᱛᱟᱦᱚᱞᱮ ᱵᱟᱱᱟ ᱦᱚᱲᱟᱜ ᱜᱮ ᱵᱮᱥ᱾ ᱢᱮᱨᱟ ᱯᱷᱮᱢᱤᱞᱤ ᱢᱮ ᱥᱚᱵ ᱴᱷᱤᱠ ᱦᱩᱸ᱾ ᱟᱪᱪᱷᱟ, ᱟᱹᱰᱤ ᱵᱮᱥ ᱜᱮᱭᱟ ᱠᱚ ᱛᱟᱦᱚᱞᱮ, ᱵᱟᱝᱟ? ᱵᱤᱡᱩ ᱦᱮᱢᱵᱨᱚᱢ, ᱟᱢ ᱫᱚ ᱚᱠᱟ ᱟᱛᱳ ᱨᱮᱱ ᱠᱟᱱᱟᱢ ᱫᱟᱫᱟ? ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱨᱮᱱ, ᱟᱨ ᱟᱛᱳ ᱫᱚ ᱦᱩᱭᱩᱜ ᱠᱟᱱ ᱛᱟᱞᱮᱭᱟ, ᱵᱟᱹᱧ ᱞᱟᱹᱭᱟ ᱤᱱᱟᱹᱜ ᱫᱷᱟᱹᱵᱤᱡ ᱫᱚ ᱛᱟᱦᱮᱱᱚᱜ, ᱵᱟᱝᱟ? ᱟᱨ ᱵᱤᱡᱩ ᱦᱮᱢᱵᱨᱚᱢ, ᱟᱢ ᱫᱚ ᱚᱠᱟ ᱫᱤᱥᱚᱢ ᱠᱷᱚᱱ? ᱟᱞᱮ ᱫᱚ ᱳᱭᱮᱥᱴ ᱵᱮᱝᱜᱚᱞ᱾ ᱟᱪᱪᱷᱟ, ᱡᱚᱢ ᱵᱟᱲᱟ ᱠᱚᱫᱚ ᱦᱩᱭᱮᱱᱟ ᱥᱮ ᱵᱟᱝ? ᱛᱩᱞᱥᱤ ᱵᱞᱚᱜ, ᱛᱩᱞᱥᱤ ᱠᱤᱥᱠᱩ ᱵᱞᱚᱜ, ᱞᱟᱹᱭ ᱛᱟᱵᱚᱱ ᱢᱮ᱾ ᱟᱨ ᱵᱤᱡᱩ ᱦᱮᱢᱵᱨᱚᱢ, ᱡᱚᱢ ᱠᱚᱫᱚ ᱦᱩᱭᱱᱟ ᱥᱮ ᱵᱟᱝ? ᱟᱨ ᱪᱟᱥ ᱠᱟᱹᱢᱤ ᱠᱚ ᱠᱚᱢᱯᱞᱤᱴ ᱮᱱ ᱛᱟᱯᱮᱭᱟ ᱥᱮ ᱵᱟᱝ? ᱟᱞᱮ ᱱᱚᱛᱮ ᱢᱟ ᱯᱨᱟᱭ ᱠᱚᱢᱯᱞᱤᱴ ᱞᱮᱠᱟᱜᱮ, ᱟᱞᱮᱭᱟᱜ ᱢᱟᱞᱮ ᱠᱚᱢᱯᱞᱤᱴ ᱟᱠᱟᱫ ᱜᱮᱭᱟ᱾ ᱟᱨ ᱵᱟᱨᱥᱤᱧ ᱞᱟᱦᱟ ᱨᱮ ᱦᱟᱸᱜ ᱞᱮ ᱠᱚᱢᱯᱞᱤᱴ ᱟᱠᱟᱫᱟᱞᱮ᱾ ᱟᱹᱰᱤ ᱟᱹᱰᱤ ᱥᱟᱨᱦᱟᱣ ᱤᱧᱟᱹᱜ ᱞᱟᱭᱤᱵᱷ ᱨᱮ ᱱᱟᱣᱟ ᱱᱟᱣᱟᱱ ᱜᱟᱛᱮ ᱠᱚᱯᱮ ᱥᱮᱴᱮᱨᱚᱜ ᱠᱟᱱᱟ, ᱡᱚᱲᱟᱜ ᱠᱟᱱ ᱛᱟᱵᱚᱱᱟᱯᱮ, ᱱᱤᱭᱟᱹ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱱᱤᱝᱠᱟᱹ ᱜᱮ ᱥᱟᱯᱳᱨᱴ ᱮᱢ ᱛᱟᱵᱚᱱ ᱯᱮ᱾ ᱟᱨ ᱟᱯᱮ ᱠᱚᱣᱟᱜ ᱡᱩᱫᱤ ᱪᱮᱱᱮᱞ ᱨᱮ, ᱤᱭᱩᱴᱩᱵᱽ ᱨᱮ ᱪᱮᱱᱮᱞ ᱠᱚ ᱢᱮᱱᱟᱜ ᱛᱟᱯᱮ ᱠᱷᱟᱱ, ᱟᱯᱮ ᱠᱚᱦᱚᱸ ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱪᱮᱱᱮᱞ ᱦᱚᱸ ᱱᱤᱦᱟᱹᱛᱤ ᱜᱮ ᱥᱟᱵᱥᱠᱨᱟᱭᱤᱵ ᱦᱩᱭᱩᱜᱼᱟ᱾ खाना सब हो गया, अभी ड्यूटी जाने का टाइम हो रहा है। ᱟᱪᱪᱷᱟ, ᱨᱚᱵᱤ ᱵᱞᱚᱜ, ᱦᱟᱭ, ᱦᱮᱞᱳ ᱨᱚᱵᱤ ᱵᱞᱚᱜ, ᱡᱚᱦᱟᱨ ᱜᱮ᱾ ᱵᱤᱡᱩ ᱦᱮᱢᱵᱨᱚᱢ, ᱟᱞᱮ ᱫᱚ ᱚᱨᱤᱭᱟ, ᱵᱤᱦᱟᱨ ᱨᱮᱱ ᱠᱟᱱᱟᱞᱮ᱾ ᱟᱪᱪᱷᱟ, ᱵᱤᱦᱟᱨ ᱫᱤᱥᱚᱢ ᱠᱷᱚᱱ ᱟᱹᱰᱤ ᱟᱹᱰᱤ ᱥᱟᱨᱦᱟᱣ᱾ ᱵᱤᱦᱟᱨ ᱫᱤᱥᱚᱢ ᱠᱷᱚᱱ ᱡᱚᱲᱟᱣ ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱨᱚᱵᱤ ᱵᱞᱚᱜ, ᱦᱟᱭ, ᱦᱮᱞᱳ, ᱱᱚᱢᱚᱥᱛᱮ, ᱡᱚᱦᱟᱨ᱾ ᱟᱪᱪᱷᱟ, ᱰᱤᱭᱩᱴᱤ ᱪᱟᱞᱟᱣ ᱦᱩᱭᱩᱜ ᱠᱟᱱᱟ ᱛᱩᱞᱥᱤ ᱵᱞᱚᱜ, ᱵᱟᱝᱟ? ᱴᱷᱤᱠ ᱜᱮᱭᱟ, ᱱᱟᱯᱟᱭ ᱛᱮ ᱰᱤᱭᱩᱴᱤ ᱛᱟᱵᱚᱱ ᱢᱮ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱴᱟᱭᱤᱢ ᱠᱚᱢ ᱧᱟᱢ ᱞᱮᱠᱷᱟᱱ ᱦᱟᱸᱜ ᱟᱞᱮᱭᱟᱜ ᱞᱟᱭᱤᱵᱷ ᱠᱚᱨᱮ ᱦᱚᱸ ᱥᱮᱴᱮᱨ ᱛᱟᱦᱮᱱ ᱛᱟᱵᱚᱱ ᱢᱮ᱾ ᱟᱨ ᱟᱯᱮ ᱛᱩᱞᱥᱤ ᱵᱞᱚᱜ 5K ᱵᱟᱝ, ᱪᱮᱱᱮᱞ ᱜᱮ ᱠᱟᱱᱟ ᱯᱟᱞᱮ ᱵᱟᱝ? ᱱᱤᱭᱟᱹ ᱧᱩᱛᱩᱢ ᱫᱚ ᱛᱩᱞᱥᱤ ᱠᱤᱥᱠᱩ ᱵᱞᱚᱜ 5K᱾ ᱟᱨ ᱡᱩᱫᱤ ᱪᱮᱱᱮᱞ ᱠᱟᱱ ᱠᱷᱟᱱ ᱱᱤᱦᱟᱹᱛ ᱵᱟᱲᱟᱭ ᱦᱚᱪᱚᱧ ᱛᱟᱵᱚᱱ ᱯᱮ᱾ ᱡᱟᱦᱟᱸᱭ ᱠᱚᱣᱟᱜ ᱤᱭᱩᱴᱩᱵᱽ ᱨᱮ ᱪᱮᱱᱮᱞ ᱢᱮᱱᱟᱜᱼᱟ, ᱱᱤᱦᱟᱹᱛ ᱯᱮ ᱵᱟᱲᱟᱭ ᱦᱚᱪᱚᱧ ᱛᱟᱵᱚᱱᱟ, ᱛᱟᱦᱚᱞᱮ ᱟᱯᱮ ᱠᱚᱣᱟᱜ ᱪᱮᱱᱮᱞ ᱨᱮᱦᱚᱸ ᱥᱟᱯᱳᱨᱴ ᱮᱢ ᱦᱩᱭᱩᱜᱼᱟ᱾ ᱟᱨ ᱮᱠᱮ ᱚᱯᱚᱨ ᱠᱮ ᱥᱟᱯᱳᱨᱴ ᱠᱟᱛᱮᱫ ᱵᱚ ᱛᱟᱦᱮᱱᱟ, ᱵᱟᱝᱟ? ᱟᱞᱮ ᱫᱚ ᱚᱨᱤᱭᱟ, ᱵᱤᱦᱟᱨ ᱫᱤᱥᱚᱢ ᱠᱷᱚᱱ᱾ ᱟᱪᱪᱷᱟ, ᱵᱤᱡᱩ ᱦᱮᱢᱵᱨᱚᱢ, ᱵᱤᱦᱟᱨ ᱫᱤᱥᱚᱢ ᱠᱷᱚᱱ ᱟᱹᱰᱤ ᱟᱹᱰᱤ ᱥᱟᱨᱦᱟᱣ ᱵᱤᱦᱟᱨ ᱫᱤᱥᱚᱢ ᱠᱷᱚᱱ ᱡᱚᱲᱟᱣ ᱞᱟᱹᱜᱤᱫ ᱛᱮ᱾ ᱟᱞᱮ ᱫᱚᱞᱮ ᱦᱩᱭᱩᱜ ᱠᱟᱱᱟ ᱳᱭᱮᱥᱴ ᱵᱮᱝᱜᱚᱞ, ᱟᱨ ᱰᱤᱥᱴᱨᱤᱠᱴ ᱫᱚ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱛᱩᱞᱥᱤ ᱵᱞᱚᱜ, ᱦᱟᱸ, ᱪᱮᱱᱮᱞ ᱢᱮᱱᱟᱜ᱾ ᱦᱮᱸ, ᱟᱪᱪᱷᱟ, ᱪᱮᱱᱮᱞ ᱢᱮᱱᱟᱜ ᱠᱷᱟᱱ ᱤᱧᱟᱹᱜ ᱥᱚᱨᱴ ᱵᱷᱤᱰᱤᱭᱳ ᱨᱮ ᱦᱟᱸᱜ ᱠᱚᱢᱮᱱᱴ ᱢᱮ, ᱯᱟᱞᱮᱢ ᱠᱚᱢᱮᱱᱴ ᱠᱟᱜ ᱞᱮᱠᱟ ᱜᱤᱧ ᱵᱩᱡᱷᱟᱹᱣ ᱮᱫᱟ᱾ ᱪᱚ, ᱦᱮᱸ ᱪᱚ, ᱢᱤᱫᱴᱟᱝ ᱦᱟᱯᱮ ᱠᱚᱢᱮᱱᱴ ᱠᱚ ᱛᱮᱦᱮᱧ ᱦᱚᱸ ᱟᱹᱣᱨᱤᱧ ᱧᱮᱞᱟ ᱦᱟᱸᱜ᱾ ᱦᱮᱸ, ᱪᱮᱱᱮᱞ ᱢᱮᱱᱟᱜᱼᱟ᱾ ᱟᱪᱪᱷᱟ, ᱪᱮᱱᱮᱞ ᱠᱚᱢᱮᱱᱴ ᱠᱟᱜ ᱢᱮ ᱦᱟᱸᱜ, ᱤᱧ ᱞᱟᱭᱤᱵᱷ ᱠᱷᱚᱱ ᱩᱰᱩᱠ ᱠᱟᱛᱮ ᱪᱮᱱᱮᱞ ᱠᱚᱦᱚᱸᱧ ᱥᱟᱵᱥᱠᱨᱟᱭᱤᱵᱟ᱾ ᱛᱚ ᱢᱮᱱᱟᱜᱼᱟ ᱯᱟᱞᱮ, ᱠᱚᱢᱮᱱᱴ ᱟᱠᱟᱫᱟᱢ ᱥᱮ ᱪᱮᱫ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ, ᱯᱟᱞᱮ ᱠᱚᱢᱮᱱᱴ ᱠᱟᱜ ᱞᱮᱠᱟ ᱜᱤᱧ ᱵᱩᱡᱷᱟᱹᱣ ᱮᱫᱟ᱾ ᱛᱩᱞᱥᱤ ᱵᱞᱚᱜ ᱥᱮ ᱪᱮᱫ ᱵᱞᱚᱜ ᱢᱤᱫᱴᱟᱝ ᱠᱚᱢᱮᱱᱴ ᱫᱚ ᱦᱟᱸᱜ ᱟᱹᱣᱨᱤᱧ ᱧᱮᱞᱟ ᱦᱟᱸᱜ᱾ ᱠᱚᱢᱮᱱᱴ ᱠᱚᱫᱚ ᱦᱮᱡ ᱟᱠᱟᱱᱟ ᱛᱤᱱᱟᱹᱜ ᱜᱟᱱ ᱪᱚ ᱦᱟᱸᱜ, ᱥᱚᱨᱴ ᱵᱷᱤᱰᱤᱭᱳ ᱠᱚᱨᱮ ᱦᱚᱸᱧ ᱧᱮᱞᱮᱫ ᱜᱮᱭᱟ᱾ ᱟᱨ ᱚᱠᱚᱭ ᱠᱚᱣᱟᱜ ᱡᱩᱫᱤ ᱪᱮᱱᱮᱞ ᱠᱚ ᱢᱮᱱᱟᱜ ᱛᱟᱯᱮ ᱠᱷᱟᱱ ᱤᱭᱩᱴᱩᱵᱽ ᱠᱚᱨᱮ ᱞᱟᱹᱭ ᱛᱟᱵᱚᱱ ᱯᱮ᱾ ᱥᱟᱯᱳᱨᱴ ᱠᱚᱦᱚᱸ ᱱᱤᱦᱟᱹᱛᱤ ᱜᱮ ᱫᱚᱨᱠᱟᱨ ᱠᱟᱱᱟ᱾ ᱮᱠᱮ ᱚᱯᱚᱨ ᱜᱮ ᱥᱟᱯᱳᱨᱴᱤᱝ ᱵᱟᱝ ᱛᱟᱦᱮᱸ ᱞᱮᱱᱠᱷᱟᱱ ᱫᱚ ᱦᱟᱸᱜ ᱪᱮᱱᱮᱞ ᱠᱚᱦᱚᱸ ᱵᱟᱝ ᱜᱨᱳᱜ ᱛᱟᱵᱚᱱᱟ᱾ ᱟᱨ ᱟᱵᱚ ᱢᱟ ᱠᱟᱹᱢᱤ ᱟᱠᱟ ᱢᱮᱱᱟᱜ ᱵᱚᱱᱟ, ᱪᱮᱥᱴᱟ ᱠᱳᱥᱤᱥ ᱨᱮ ᱢᱮᱱᱟᱜ ᱵᱚᱱᱟ, ᱵᱟᱝᱟ? ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱟᱨ ᱪᱮᱱᱮᱞ ᱨᱮ ᱡᱟᱦᱟᱸ मेरी आईडी खोल है, लिंक कॉपी करो और यहाँ पेस्ट कर दो। ठीक है भाई, कॉपी लिंक करेंगे। अभी इसी टाइम नहीं, पहले से जैसा बंद हुआ था ना, बंद हो जाएगा। फिर आज नहीं, कल देखेंगे उसके बारे कैसा कैसा वो काम करता है, उसको बारे में देखना पड़ेगा। देख के बाद आपका लिंक कॉपी करेंगे, ठीक है। आज ऐसा ही है, ऐसी हो जाएगा। ऐसी करने पहले किया था ना, वो बंद हो गया, वो कमेंट भी नहीं शो कर रहा था, इसलिए वो पहले वाला जो लाइव, आज जो पहले वाला लाइव करता है ना, उसी बंद करके फिर से अभी चालू कर रहा किया। मेरे एमएस पर टच करो, एमएस पर टच करो। अच्छा, आज कुछ भी छेड़छाड़ नहीं करेंगे। कल जो कल, हाँ, कल करेंगे, उसके बारे देखना पड़ेगा, कैसा कैसा काम करेगा, कैसा कैसा नहीं करेगा, उसके बारे में देखना पड़ेगा, फिर वो काम करेंगे। ठीक है राहुल भैया, आज ऐसी ही चलने दो, नहीं तो फिर बंद हो जाएगा। मीर, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢᱟ ᱢᱤᱨ? ᱛᱩᱞᱥᱤ ᱵᱞᱚᱜ, ठीक है भाई, बाय। ᱴᱷᱤᱠ ᱜᱮᱭᱟ, ᱴᱷᱤᱠ ᱜᱮᱭᱟ, ᱟᱹᱰᱤ ᱵᱮᱥ᱾ अरे भाई, तू जाके बकरी को पेलो। ᱚ, ᱟᱨᱵᱤᱱ ᱵᱟᱸᱫ नहीं आया ना ᱢᱤᱨ᱾ ᱫᱟᱜ ᱫᱟᱭ ᱥᱮ ᱵᱟᱝ? ᱵᱟᱭ ᱫᱟᱜ ᱮᱫᱟᱭ, ᱨᱤᱢᱤᱞ ᱠᱚᱫᱚ ᱥᱟᱰᱮ ᱠᱟᱱᱟ ᱦᱟᱸᱜ, ᱫᱟᱜ ᱠᱚᱫᱚ ᱵᱟᱭ ᱦᱤᱡᱩᱜ ᱠᱟᱱᱟᱭ᱾ ᱟᱨ ᱨᱤᱢᱤᱞ ᱠᱚᱫᱚ ᱦᱟᱸᱜ ᱥᱟᱰᱮ ᱠᱟᱱ ᱜᱮᱭᱟ, ᱯᱟᱞᱮ ᱦᱤᱡᱩᱜ ᱜᱮᱪᱚ᱾ ᱱᱚᱣᱟ ᱴᱟᱭᱤᱢ ᱠᱚᱫᱚ ᱦᱟᱸᱜ ᱦᱤᱡᱩᱜ ᱜᱮᱭᱟ, ᱦᱟᱨ ᱫᱤᱱ ᱱᱚᱣᱟ ᱢᱤᱫᱴᱟᱝ ᱠᱟᱢ ᱠᱟᱱ ᱛᱟᱭᱟ᱾ ᱱᱚᱝᱠᱟ 2-3 ᱵᱟᱡᱮ ᱞᱮᱱᱠᱷᱟᱱ ᱜᱮ ᱦᱟᱸᱜ ᱦᱤᱡᱩᱜ ᱜᱮᱭᱟ ᱱᱚᱣᱟ ᱫᱚ᱾ ᱢᱤᱨ, ᱟᱨ ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ ᱢᱤᱨ, ᱠᱟᱹᱴᱤᱡ ᱱᱟᱥᱮᱱᱟᱜ ᱞᱟᱹᱭ ᱛᱟᱵᱚᱱ ᱢᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ ᱠᱷᱟᱱ ᱡᱟᱦᱟᱸᱭ ᱠᱚᱜᱮ, ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱦᱮᱸ ᱥᱮ, ᱟᱯᱮ ᱠᱚᱣᱟᱜ ᱥᱟᱯᱳᱨᱴ ᱱᱤᱦᱟᱹᱛᱤ ᱜᱮ ᱫᱚᱨᱠᱟᱨ ᱢᱮᱱᱟᱜᱼᱟ, ᱞᱟᱹᱠᱛᱤ ᱠᱟᱱᱟ᱾ ᱟᱯᱮ ᱜᱮ ᱮᱠᱫᱚᱢ ᱥᱟᱹᱨᱤᱜᱮ ᱚᱰᱤᱭᱮᱱᱥᱟᱜ ᱥᱟᱯᱳᱨᱴ ᱫᱚ ᱱᱤᱦᱟᱹᱛᱤ ᱡᱟᱹᱨᱩᱲ ᱠᱟᱱ ᱜᱮᱭᱟ᱾ ᱟᱨ ᱪᱮᱫ ᱤᱧ ᱢᱮᱱ ᱛᱟᱵᱚᱱᱟ, ᱚᱠᱟ ᱫᱤᱥᱚᱢ ᱠᱷᱚᱱ ᱢᱤᱨᱮᱢ ᱡᱚᱲᱟᱣ ᱟᱠᱟᱱ ᱛᱟᱵᱚᱱᱟ, ᱱᱟᱥᱮᱱᱟᱜ ᱠᱟᱹᱴᱤᱡ ᱮᱢ ᱵᱟᱲᱟᱭ ᱦᱚᱪᱚ ᱞᱮᱵᱚᱱ ᱠᱷᱟᱱ ᱟᱹᱰᱤ ᱜᱮ ᱱᱟᱯᱟᱭ ᱠᱚᱜᱼᱟ᱾ ᱟᱨ ᱪᱮᱫᱠᱟ ᱟᱣᱟᱡᱽ ᱠᱚ ᱪᱮᱫᱠᱟ ᱟᱸᱡᱚᱢᱚᱜ ᱠᱟᱱᱟ? ᱠᱞᱤᱭᱟᱨ ᱧᱚᱜ ᱟᱸᱡᱚᱢᱚᱜ ᱠᱟᱱ ᱛᱤᱧᱟᱹ ᱛᱚ ᱦᱟᱸᱜ? ᱛᱮᱦᱮᱧ ᱫᱚ ᱚᱠᱟ ᱞᱮᱠᱟᱭᱮᱱ ᱪᱚ ᱜᱚᱱᱰᱚᱜᱳᱞ ᱮᱱᱟ, ᱵᱟᱝᱠᱷᱟᱱ ᱫᱚ ᱴᱷᱤᱠ ᱴᱷᱟᱠ ᱜᱮ ᱛᱟᱦᱮᱸ ᱠᱟᱱᱟ, ᱠᱞᱤᱭᱟᱨ ᱧᱚᱜ᱾ ᱦᱮᱸ, ᱦᱚᱞᱟ ᱦᱚᱸ ᱴᱷᱤᱠ ᱴᱷᱟᱠ ᱜᱮ ᱛᱟᱦᱮᱸ ᱠᱟᱱᱟ᱾ ᱛᱮᱦᱮᱧ ᱱᱚᱰᱮ ᱢᱤᱫᱴᱟᱝ ᱫᱩᱲᱩᱵᱟᱜ ᱤᱧ ᱫᱩᱲᱩᱵ ᱠᱮᱫᱟ, ᱱᱚᱰᱮ ᱠᱷᱟᱱ ᱫᱚ ᱫᱩᱲᱩᱵ ᱠᱟᱛᱮᱫ ᱵᱮᱥ᱾ ᱤᱧ ᱫᱚ ᱜᱤᱨᱤᱰᱤ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱱᱤᱛ ᱜᱷᱟᱹᱲᱤ ᱜᱮ ᱦᱟᱸᱜ ᱚᱠᱚᱭ ᱛᱟᱦᱮᱸ ᱠᱟᱱᱟᱭ, ᱛᱩᱞᱥᱤ ᱵᱞᱚᱜᱥ, ᱵᱟᱝ, ᱛᱩᱞᱥᱤ ᱵᱞᱚᱜ ᱫᱚ ᱵᱟᱝ, ᱚᱠᱚᱭ ᱪᱚ ᱦᱟᱸᱜ ᱱᱚᱣᱟ ᱛᱟᱭᱱᱚᱢ ᱨᱮ ᱛᱟᱦᱮᱸ ᱠᱟᱱᱟᱭ, ᱩᱱᱤ ᱦᱚᱸ ᱡᱷᱟᱲᱠᱷᱚᱸᱰ ᱜᱤᱨᱤᱰᱤ ᱠᱷᱚᱱᱟᱜ ᱮ ᱡᱚᱲᱟᱣ ᱠᱟᱱᱟ᱾ ᱟᱪᱪᱷᱟ, ᱟᱞᱮ ᱫᱚᱞᱮ ᱦᱩᱭᱩᱜ ᱠᱟᱱᱟ ᱳᱭᱮᱥᱴ ᱵᱮᱝᱜᱚᱞ, ᱟᱨ ᱰᱤᱥᱴᱤᱠ ᱫᱚ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱵᱤᱡᱩ ᱦᱮᱢᱵᱨᱚᱢ, ᱠᱳᱞᱠᱟᱛᱟ ᱪᱤᱛᱯᱩᱨ, ᱥᱟᱢ ᱵᱟᱡᱟᱨ, ᱵᱟᱜᱽ ᱵᱟᱡᱟᱨ, ᱠᱳᱞᱠᱟᱛᱟ ᱪᱤᱛᱯᱩᱨ, ᱥᱟᱢ ᱵᱟᱡᱟᱨ, ᱵᱟᱜᱽ ᱵᱟᱡᱟᱨ᱾ ᱦᱮᱸ, ᱚᱱᱟ ᱡᱟᱭᱜᱟ ᱠᱚᱫᱚ ᱢᱮᱱᱟᱜ ᱜᱮᱭᱟ᱾ ᱥᱟᱢ ᱵᱟᱡᱟᱨ ᱦᱚᱸ ᱢᱮᱱᱟᱜᱼᱟ, ᱛᱟᱨᱯᱚᱨ ᱦᱩᱭᱩᱜ ᱠᱟᱱᱟ ᱪᱤᱛᱯᱩᱨ ᱦᱚᱸ ᱢᱮᱱᱟᱜᱼᱟ, ᱛᱟᱨᱯᱚᱨ ᱦᱩᱭᱩᱜ ᱠᱟᱱᱟ ᱥᱟᱢ ᱵᱟᱡᱟᱨ, ᱵᱟᱜᱽ ᱵᱟᱡᱟᱨ᱾ ᱟᱸᱡᱚᱢ ᱟᱠᱟᱫᱟᱹᱧ ᱛᱚ, ᱵᱟᱝ ᱥᱮᱱ ᱵᱟᱲᱟ ᱦᱩᱭ ᱟᱠᱟᱱᱟ ᱚᱱᱟ᱾ ᱟᱫᱚ ᱫᱚᱨᱠᱟᱨ ᱵᱟᱝᱠᱷᱟᱱ ᱫᱚ ᱪᱮᱫ ᱞᱟᱹᱜᱤᱫ ᱫᱚᱢ ᱪᱟᱞᱟᱜᱼᱟ, ᱵᱟᱝᱟ? ᱵᱤᱡᱩ ᱦᱮᱢᱵᱨᱚᱢ, ᱚᱱᱟ ᱡᱟᱭᱜᱟ ᱠᱚᱫᱚ ᱢᱮᱱᱟᱜ ᱜᱮᱭᱟ ᱦᱟᱸᱜ᱾ ᱟᱫᱚ ᱚᱱᱮ ᱟᱵᱚ ᱫᱚ ᱞᱟᱹᱠᱛᱤ ᱠᱷᱟᱱ ᱜᱮᱵᱚ ᱪᱟᱞᱟᱜᱼᱟ, ᱠᱟᱹᱢᱤ ᱠᱟᱡᱽ ᱠᱚ ᱡᱩᱫᱤ ᱚᱱᱠᱟᱱᱟᱜ ᱛᱟᱦᱮᱱ ᱠᱷᱟᱱ ᱫᱚ᱾ ᱟᱹᱰᱤ ᱜᱟᱱ ᱜᱮ ᱠᱳᱞᱠᱟᱛᱟ ᱟᱵᱚ ᱥᱟᱱᱛᱟᱲ ᱠᱚᱦᱚᱸ ᱠᱚ ᱠᱟᱹᱢᱤ ᱠᱟᱱᱟ ᱠᱚ ᱚᱱᱟ ᱡᱟᱭᱜᱟ ᱠᱚᱨᱮ ᱦᱚᱸ᱾ ᱟᱹᱰᱤ ᱜᱟᱱ ᱠᱟᱹᱢᱤ ᱠᱚ, ᱟᱹᱰᱤ ᱜᱟᱱ ᱠᱟᱨᱠᱷᱟᱱᱟ ᱠᱚᱨᱮ ᱠᱤ ᱰᱤᱭᱩᱴᱤ ᱠᱚᱨᱮ ᱠᱚ ᱱᱚᱠᱨᱤ ᱵᱟᱹᱠᱨᱤ ᱫᱟᱠᱚ, ᱚᱱᱠᱟᱱ ᱠᱟᱹᱢᱤ ᱠᱚᱦᱚᱸ ᱢᱮᱱᱟᱜ, ᱠᱟᱹᱢᱤᱭ ᱫᱟᱠᱚ᱾ ᱟᱫᱚ ᱟᱯᱱᱟᱨ ᱠᱚᱫᱚ ᱦᱟᱸᱜ ᱩᱱᱟᱹᱜ ᱫᱚ, ᱟᱫᱚ ᱞᱟᱹᱠᱛᱤᱭᱟᱱ ᱜᱮ ᱪᱟᱞᱟᱣᱱᱟ, ᱡᱟᱦᱟᱱᱟᱜ ᱡᱩᱫᱤ ᱚᱱᱠᱟ ᱯᱮᱥᱮᱱ ᱢᱮᱥᱮᱱ ᱠᱚ ᱛᱟᱦᱮᱸ ᱞᱮᱱᱠᱷᱟᱱ ᱜᱮ ᱦᱟᱸᱜ ᱩᱱᱠᱩ ᱯᱤᱡᱤ ᱠᱚᱨᱮ, ᱟᱞᱮ ᱢᱟ ᱚᱸᱰᱮ ᱜᱮ ᱠᱳᱞᱠᱟᱛᱟ ᱨᱮᱜᱮ ᱦᱟᱸᱜ ᱥᱟᱢᱱᱟ ᱜᱮᱭᱟ᱾ ᱫᱚᱢᱮ ᱫᱚ ᱵᱟᱝ ᱥᱟᱢᱱᱟᱣᱟ, ᱥᱟᱢᱱᱟ ᱵᱚᱞᱛᱮ ᱡᱮ ᱮᱠᱟᱞ ᱥᱩᱨ ᱜᱮᱛᱟᱞᱮᱭᱟ ᱚᱱᱠᱟ ᱞᱮᱠᱟ ᱫᱚ ᱵᱟᱝ᱾ ᱟᱫᱚ ᱱᱚᱸᱰᱮ ᱠᱷᱚᱱᱟᱜ ᱫᱚ, ᱢᱮᱫᱽᱱᱟᱯᱩᱨ ᱠᱷᱚᱱᱟᱜ ᱫᱚ ᱠᱳᱞᱠᱟᱛᱟ ᱜᱮᱠᱚ ᱴᱨᱟᱱᱥᱯᱷᱟᱨ ᱠᱚᱣᱟ ᱯᱷᱟᱥᱴᱮ, ᱛᱟᱨᱯᱚᱨ ᱯᱤᱡᱤ ᱠᱚᱴᱚᱠ ᱯᱷᱚᱴᱚᱠ, ᱦᱟᱱᱛᱮ ᱵᱷᱩᱵᱽᱱᱮᱥᱚᱨ, ᱦᱟᱱᱛᱮ ᱩᱲᱤᱥᱥᱟ ᱥᱮᱫ ᱠᱚ ᱴᱨᱟᱱᱥᱯᱷᱟᱨ ᱠᱚᱣᱟ᱾ ᱯᱷᱟᱥᱴᱮ ᱫᱚ ᱱᱚᱸᱰᱮ ᱜᱮ ᱦᱟᱸᱜ ᱡᱮᱠᱳᱱᱳ ᱢᱟᱨᱟᱝ ᱢᱟᱨᱟᱝ ᱮᱠᱥᱤᱰᱮᱱᱴ, ᱢᱟᱱᱮ ᱯᱮᱥᱮᱱᱴ ᱠᱚᱣᱟᱜ ᱡᱩᱫᱤ ᱥᱚᱢᱚᱥᱥᱟ ᱛᱟᱦᱮᱱ ᱠᱷᱟᱱ ᱫᱚ᱾ ᱟᱨ ᱵᱟᱹᱠᱤ ᱦᱚᱲ ᱫᱚᱠᱚ ᱠᱚᱭᱚᱜ ᱟᱠᱟᱫ ᱛᱟᱵᱚᱱᱟ᱾ ᱛᱮᱦᱮᱧ ᱢᱟ ᱟᱹᱰᱤ ᱠᱚᱢ ᱦᱚᱲ ᱠᱚ ᱡᱚᱲᱟᱣ ᱮᱱᱟ᱾ ᱵᱟᱝᱟ, ᱦᱚᱞᱟ ᱠᱚ ᱡᱚᱲᱟᱣ ᱞᱮᱱᱟ ᱟᱹᱰᱤ ᱵᱟᱹᱲᱛᱤ ᱦᱚᱲ᱾ ᱛᱮᱦᱮᱧ ᱫᱚ ᱦᱟᱸᱜ ᱚᱠᱟ ᱞᱮᱠᱟ ᱪᱚ ᱢᱤᱥᱴᱮᱠ ᱮᱱᱟ, ᱜᱚᱱᱰᱚᱜᱳᱞ ᱪᱟᱵᱟᱭᱮᱱᱟ, ᱜᱚᱱᱰᱚᱜᱳᱞ ᱪᱟᱵᱟᱭᱮᱱᱟ᱾ ᱥᱮᱛᱟ ᱠᱚᱫᱚ ᱪᱮᱫᱟᱜ ᱠᱚ ᱯᱟᱱᱛᱮ ᱵᱟᱲᱟᱧ ᱠᱟᱱᱟ ᱤᱧ ᱛᱟᱭᱱᱚᱢ ᱛᱟᱭᱱᱚᱢ ᱛᱮᱫᱚ? ᱟᱨ ᱟᱞᱮ ᱱᱚᱛᱮᱱᱟᱜ ᱢᱳᱥᱚᱢ ᱠᱚ ᱧᱮᱞ ᱛᱟᱵᱚᱱ ᱯᱮ, ᱪᱮᱫ ᱞᱮᱠᱟ ᱟᱠᱟᱱᱟ᱾ ᱥᱤᱛᱩᱝ ᱵᱟᱹᱱᱩᱜᱼᱟ, ᱱᱚᱜᱼᱚ ᱱᱚᱝᱠᱟ ᱚᱭᱮᱫᱟᱨ ᱠᱚ ᱜᱚᱱᱰᱚᱜᱳᱞ ᱪᱟᱵᱟ ᱟᱠᱟᱱᱟ, ᱱᱚᱜᱼᱚ ᱱᱚᱝᱠᱟ᱾ ᱛᱮᱦᱮᱧᱟᱜ ᱢᱳᱥᱚᱢ ᱫᱚ ᱥᱤᱛᱩᱝ ᱦᱚᱸ ᱵᱟᱹᱱᱩᱜᱼᱟ, ᱛᱚᱵᱮ ᱨᱤᱢᱤᱞ ᱨᱤᱢᱤᱞ ᱫᱚ ᱢᱮᱱᱟᱜ ᱜᱮᱭᱟ ᱦᱟᱞᱠᱟ ᱦᱟᱞᱠᱟ᱾ ᱛᱚ ᱫᱟᱜ ᱱᱚᱣᱟ ᱴᱟᱭᱤᱢ ᱜᱮ ᱦᱟᱸᱜ ᱵᱟᱹᱲᱛᱤ ᱫᱟᱜ ᱜᱮᱭᱟᱭ᱾ ᱛᱚ ᱛᱮᱦᱮᱧ ᱫᱚ ᱦᱟᱸᱜ ᱵᱟᱭ ᱫᱟᱜ ᱫᱟᱭ᱾ ᱱᱩᱱᱟᱹᱜ ᱠᱚᱥᱴᱚ ᱠᱟᱛᱮ ᱢᱟᱪᱟᱱ ᱤᱧ ᱵᱮᱱᱟᱣ ᱠᱮᱫᱟ, ᱫᱩᱲᱩᱵ ᱢᱟᱪᱟᱱ, ᱟᱨ ᱪᱮᱫ ᱮᱢ ᱞᱟᱹᱭᱟ ᱢᱟᱥᱮ, ᱢᱟᱱᱮ ᱴᱟᱭᱤᱢ ᱯᱟᱥ ᱞᱮᱠᱟ ᱱᱚᱰᱮ ᱫᱚ ᱦᱟᱸᱜ ᱤᱧ ᱵᱮᱱᱟᱣ ᱠᱟᱫᱟ᱾ ᱦᱚᱞᱟ ᱫᱚ ᱵᱮᱥ ᱴᱷᱤᱠ ᱛᱟᱦᱮᱸ ᱠᱟᱱᱟ ᱚᱭᱮᱫᱟᱨ, ᱛᱮᱦᱮᱧ ᱦᱚᱸ ᱵᱮᱥ ᱴᱷᱤᱠ ᱜᱮᱭᱟ, ᱛᱮᱢᱚᱱ ᱠᱤᱪᱷᱩ ᱤᱭᱟᱹ ᱵᱟᱹᱱᱩᱜᱼᱟ, ᱜᱚᱱᱰᱚᱜᱳᱞ ᱫᱚ ᱵᱟᱹᱱᱩᱜᱼᱟ᱾ ᱟᱨᱚ ᱠᱚᱢᱮᱱᱴ ᱛᱟᱵᱚᱱ ᱯᱮ, ᱠᱚᱢᱮᱱᱴ ᱠᱚ ᱵᱚᱱᱫ ᱮᱱᱟ ᱥᱮ ᱪᱤᱠᱟᱹᱭᱮᱱᱟ, ᱢᱟᱡᱷᱮ ᱢᱟᱡᱷᱮ ᱟᱞᱚ ᱧᱩᱨᱦᱩᱜ ᱢᱟ, ᱱᱚᱣᱟ ᱜᱮ ᱦᱟᱸᱜ ᱤᱧ ᱵᱚᱛᱚᱨᱟᱜ ᱠᱟᱱᱟ᱾ ᱥᱚᱠᱛᱚ ᱥᱟᱺᱦᱤᱡ ᱜᱮ ᱦᱟᱸᱜ ᱤᱧ ᱛᱚᱞ ᱫᱚᱧ ᱛᱚᱞ ᱟᱠᱟᱫᱟ, ᱫᱩᱲᱩᱵ ᱟᱠᱷᱲᱟ ᱫᱚᱧ ᱵᱮᱱᱟᱣ ᱟᱠᱟᱫᱟ ᱱᱟᱯᱟᱭ ᱴᱷᱤᱠ᱾ ᱛᱚ ᱠᱟᱛᱷᱟ ᱦᱩᱭᱩᱜ ᱠᱟᱱᱟ ᱟᱞᱚᱧ ᱧᱩᱨᱦᱩᱜ ᱢᱟ, ᱱᱚᱣᱟᱴᱟᱜ ᱜᱮ ᱦᱟᱸᱜ᱾ ᱠᱳᱞᱠᱟᱛᱟ, ᱛᱨᱤᱯᱩᱨᱟ, ᱵᱟᱨᱟᱢ ᱵᱟᱡᱟᱨ, ᱥᱟᱢ ᱵᱟᱡᱟᱨ, ᱵᱟᱜᱽ ᱵᱟᱡᱟᱨ, ᱱᱚᱣᱟ ᱠᱚᱫᱚ ᱡᱟᱭᱜᱟ ᱨᱮᱱᱟᱜ ᱧᱩᱛᱩᱢ ᱫᱚ ᱵᱮᱥ ᱫᱚ ᱵᱮᱥ ᱜᱮᱭᱟ, ᱟᱹᱰᱤ ᱯᱷᱮᱢᱟᱥ ᱡᱟᱭᱜᱟ ᱠᱟᱱᱟ᱾ ᱚᱱᱟ ᱠᱚᱨᱮ ᱜᱮ ᱦᱤᱨᱳ ᱦᱤᱨᱳᱭᱤᱱ ᱡᱟᱦᱟᱸ ᱵᱟᱝᱞᱟ ᱥᱤᱱᱮᱢᱟ ᱡᱚᱜᱚᱛ ᱠᱚᱨᱮᱱ ᱠᱚ ᱛᱟᱦᱮᱱᱟᱠᱚ, ᱩᱱᱠᱩ ᱠᱚᱠᱚ ᱛᱟᱦᱮᱱ ᱜᱮᱭᱟ ᱠᱚ ᱚᱱᱟ ᱥᱚᱵ ᱡᱟᱭᱜᱟ᱾ ᱛᱟᱨᱯᱚᱨ ᱪᱮᱫ ᱠᱚ ᱞᱟᱹᱭᱟ ᱠᱚ, ᱴᱟᱹᱞᱤᱯᱟᱲᱟ ᱥᱮ ᱪᱮᱫ ᱠᱚ ᱞᱟᱹᱭᱟ ᱠᱚ, ᱴᱚᱞᱤᱯᱟᱲᱟ ᱥᱮ ᱪᱮᱫ ᱪᱚ ᱚᱱᱠᱟᱱᱟᱜ ᱡᱟᱭᱜᱟ ᱠᱚ᱾ ᱟᱫᱚ ᱚᱠᱚᱭ ᱧᱮᱞ ᱫᱟᱭ ᱢᱟᱥᱮ ᱞᱟᱹᱭ ᱢᱮ? ᱟᱹᱰᱤ ᱢᱩᱥᱠᱤᱞ ᱜᱮᱢ ᱵᱩᱡᱷᱟᱹᱣᱟ᱾ ᱵᱤᱡᱩ ᱦᱮᱢᱵᱨᱚᱢ, ᱟᱢ ᱫᱚ ᱚᱠᱟ ᱟᱛᱳ ᱨᱮᱱ ᱠᱟᱱᱟᱢ ᱫᱟᱫᱟ? ᱤᱧ ᱫᱚ ᱦᱩᱭᱩᱜ ᱠᱟᱹᱱᱟᱹᱧ, ᱟᱛᱳᱧ ᱞᱟᱹᱭᱟᱢ ᱠᱷᱟᱱᱮᱢ ᱵᱩᱡᱷᱟᱹᱣ ᱫᱟᱲᱮᱭᱟᱜᱼᱟ ᱦᱟᱸᱜ ᱥᱮ ᱵᱟᱝᱟ? ᱟᱛᱳ ᱫᱚ ᱦᱩᱭᱩᱜ ᱠᱟᱱᱟ ᱢᱟᱝᱜᱩᱨ ᱜᱟᱹᱲᱭᱟᱹ, ᱵᱤᱡᱩ ᱦᱮᱢᱵᱨᱚᱢ᱾ ᱟᱛᱳᱢ ᱟᱸᱡᱚᱢ ᱵᱟᱲᱟ ᱟᱠᱟᱫᱟ? ᱱᱚᱛᱮᱢ ᱦᱮᱡ ᱟᱠᱟᱱᱟ, ᱵᱮᱝᱜᱚᱞ ᱫᱤᱥᱚᱢ ᱥᱮᱫ ᱮᱢ ᱥᱮᱴᱮᱨ ᱵᱟᱲᱟ ᱟᱠᱟᱱᱟ? ᱟᱛᱳ ᱫᱚ ᱦᱩᱭᱩᱜ ᱠᱟᱱᱟ ᱳᱭ ᱢᱟᱝᱜᱩᱨ ᱜᱟᱹᱲᱭᱟᱹ ᱟᱛᱳ ᱠᱟᱱᱟ ᱦᱟᱸᱜ᱾ ᱟᱯᱯᱩ ᱮᱰᱤᱴᱤᱝ ᱵᱚᱭ, ᱦᱮᱞᱳ᱾ ᱦᱮᱸ, ᱯᱳᱭᱞᱳ ᱛᱮᱱᱟᱜ ᱞᱟᱭᱤᱵᱷ ᱫᱚ ᱦᱟᱸᱜ ᱤᱧ ᱵᱚᱱᱫ ᱠᱮᱫ ᱛᱟᱵᱚᱱᱟ, ᱠᱟᱹᱴᱤᱡ ᱥᱚᱢᱚᱥᱥᱟ ᱦᱚᱪᱚ ᱠᱤᱫᱟᱹᱧ, ᱛᱟᱨᱯᱚᱨ ᱫᱚᱦᱲᱟ ᱛᱮ ᱟᱨᱦᱚᱸᱧ ᱪᱟᱹᱞᱩ ᱟᱠᱟᱫ ᱛᱟᱵᱚᱱᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱟᱞᱮ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱝᱜᱩᱨ ᱜᱟᱹᱲᱭᱟᱹ᱾ ᱵᱟᱯᱮ ᱟᱸᱡᱚᱢ ᱵᱟᱲᱟ ᱟᱠᱟᱫᱟ ᱵᱟᱝ? ᱵᱤᱡᱩ ᱦᱮᱢᱵᱨᱚᱢ, ᱦᱟᱭ᱾ ᱦᱮᱸ ᱥᱮ ᱦᱟᱭ ᱠᱟᱱᱟ᱾ ᱟᱸᱡᱚᱢ ᱵᱟᱲᱟ ᱟᱠᱟᱫᱟᱢ ᱵᱤᱡᱩ ᱦᱮᱢᱵᱨᱚᱢ? ᱢᱟᱝᱜᱩᱨ ᱜᱟᱹᱲᱭᱟᱹ ᱧᱩᱛᱩᱢ᱾ ᱟᱞᱮ ᱫᱚ ᱚᱠᱟ ᱟᱹᱛᱩ ᱨᱮᱱ ᱠᱟᱱᱟᱢ? ᱟᱢ ᱫᱚ ᱚᱠᱟ ᱟᱹᱛᱩ ᱨᱮᱱ? ᱟᱞᱮ ᱚᱱᱮ ᱛᱤᱧ ᱞᱟᱹᱭ ᱠᱮᱫᱟ ᱢᱟᱝᱜᱩᱨ ᱜᱟᱹᱲᱭᱟᱹ ᱦᱟᱸᱜ ᱟᱹᱛᱩ ᱫᱚ, ᱟᱨ ᱵᱮᱝᱜᱚᱞ ᱫᱤᱥᱚᱢ ᱫᱚ ᱵᱮᱝᱜᱚᱞ ᱫᱤᱥᱚᱢ ᱠᱟᱱ ᱛᱟᱞᱮᱭᱟ ᱦᱟᱸᱜ᱾ ᱟᱯᱯᱩ ᱮᱰᱤᱴᱤᱝ ᱵᱚᱭ, ᱟᱨ ᱠᱷᱚᱵᱚᱨ ᱠᱚ ᱞᱟᱹᱭ ᱛᱟᱵᱚᱱ ᱯᱮ᱾ ᱟᱯᱮ ᱯᱮ ᱠᱚᱢᱮᱱᱴ ᱤᱫᱤ ᱢᱟ, ᱤᱧ ᱨᱤᱯᱞᱟᱭ ᱤᱫᱤ ᱛᱟᱵᱚᱱᱟ, ᱟᱨ ᱵᱟᱝ ᱯᱮ ᱠᱚᱢᱮᱱᱴ ᱞᱮᱠᱷᱟᱱ ᱤᱧ ᱦᱚᱧ ᱛᱷᱤᱨ ᱛᱷᱟᱨ ᱠᱚᱜ ᱛᱟᱵᱚᱱᱟ ᱵᱟᱝᱟ᱾ ᱟᱨ ᱱᱚᱛᱮ ᱨᱤᱢᱤᱞ ᱫᱚᱭ ᱥᱟᱰᱮ ᱫᱚᱭ ᱥᱟᱰᱮᱭᱮᱫᱟ ᱦᱟᱸᱜ, ᱦᱤᱡᱩᱜᱼᱟ ᱦᱟᱸᱜ ᱠᱷᱟᱡ ᱡᱷᱚᱢᱚᱨ ᱡᱟᱹᱲᱤ, ᱥᱮᱨᱢᱟ ᱡᱟᱹᱲᱤ, ᱡᱷᱚᱢᱚᱨ ᱡᱟᱹᱲᱤ, ᱪᱮᱫ ᱠᱚ ᱞᱟᱹᱭᱟ? ᱠᱞᱤᱭᱟᱨ ᱧᱚᱜ ᱪᱷᱚᱵᱤ ᱜᱮ ᱤᱧ ᱜᱮ ᱵᱟᱹᱧ ᱫᱤᱥᱟᱹᱭᱮᱫᱟ, ᱯᱟᱞᱮ ᱚᱱᱠᱟ ᱜᱮ ᱵᱟᱭ ᱧᱮᱞᱚᱜ ᱠᱟᱱᱟ ᱛᱮᱦᱮᱧ᱾ ᱦᱚᱞᱟ ᱫᱚ ᱵᱮᱥ ᱪᱮᱦᱨᱟ ᱠᱞᱤᱭᱟᱨ ᱪᱷᱚᱵᱤ ᱧᱮᱞᱚᱜ ᱠᱟᱱ ᱛᱟᱦᱮᱸᱫ, ᱢᱟᱱᱮ ᱯᱷᱤᱨ ᱤᱭᱟᱹ ᱠᱚᱦᱚᱸ᱾ ᱛᱮᱦᱮᱧ ᱫᱚ ᱚᱱᱠᱟ ᱢᱟ ᱵᱟᱝ ᱧᱮᱞᱚᱜ ᱠᱟᱱᱟ, ᱧᱩᱛᱟᱹᱛ ᱫᱷᱟᱨᱟ ᱜᱮᱧ ᱧᱮᱞ ᱮᱫᱟ ᱤᱧ ᱜᱮ᱾ ᱛᱟᱨ ᱢᱟᱱᱮ ᱟᱯᱮ ᱫᱚ ᱟᱨᱦᱚᱸ ᱛᱟᱹᱦᱩᱸ ᱪᱮᱫ ᱪᱚ ᱵᱮᱥ ᱵᱟᱭ ᱧᱮᱞᱚᱜ ᱠᱟᱱ ᱞᱮᱠᱟᱧ ᱵᱩᱡᱷᱟᱹᱣ ᱮᱫᱟ ᱤᱧ ᱜᱮ᱾ ᱦᱮᱸ, ᱡᱟᱦᱟᱸ ᱪᱚᱣᱟᱜ ᱢᱮ, ᱡᱟᱦᱟᱸ ᱞᱮᱠᱟ ᱜᱮ ᱚᱭᱮᱫᱟᱨ ᱜᱮ ᱱᱚᱝᱠᱟ ᱜᱚᱱᱰᱚᱜᱳᱞ ᱟᱠᱟᱫᱟᱭ, ᱠᱟᱛᱷᱟ ᱫᱚ ᱱᱚᱣᱟ ᱠᱟᱱᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱛᱟᱨᱯᱚᱨ ᱠᱚᱢᱮᱱᱴ ᱛᱟᱵᱚᱱ ᱯᱮ᱾ ᱚᱠᱟ ᱞᱮᱠᱟ ᱪᱚ ᱛᱮᱦᱮᱧ ᱫᱚ ᱠᱚᱢᱮᱱᱴ ᱠᱚᱦᱚᱸ ᱵᱟᱝ, ᱟᱹᱰᱤ ᱥᱞᱳ ᱛᱮ ᱦᱤᱡᱩᱜ ᱠᱟᱱᱟ ᱟᱨ ᱦᱚᱲ ᱠᱚᱦᱚᱸ ᱟᱹᱰᱤ ᱠᱚᱢ ᱜᱮᱛᱟ ᱵᱚᱱ ᱫᱚᱠᱚ᱾ ᱦᱚᱞᱟ ᱢᱟ ᱟᱹᱰᱤ ᱵᱮᱥ ᱫᱷᱟᱨᱟ ᱜᱮᱠᱚ ᱡᱚᱲᱟᱣ ᱞᱮᱱ ᱛᱟᱵᱚᱱᱟ ᱵᱟᱝᱟ? ᱚᱠᱟ ᱚᱠᱟ ᱫᱤᱱ ᱪᱚᱠᱚ ᱦᱤᱡᱩᱜ ᱟᱠᱚ ᱵᱮᱥ ᱵᱟᱹᱲᱛᱤ ᱵᱟᱹᱲᱛᱤ, ᱛᱮᱦᱮᱧ ᱢᱟ ᱟᱹᱰᱤ ᱠᱚᱢ ᱫᱷᱟᱨᱟᱧ ᱵᱩᱡᱷᱟᱹᱣ ᱠᱮᱫ ᱠᱚ᱾ ᱟᱫᱚ ᱫᱤᱱ ᱜᱮ ᱠᱤ ᱢᱤᱫ ᱨᱟᱦᱟ ᱦᱚᱲ ᱠᱚ ᱧᱟᱢᱚᱜᱼᱟ? ᱵᱟᱝ ᱠᱚ ᱧᱟᱢᱚᱜᱼᱟ ᱵᱟᱝ? ᱢᱮᱨᱚᱢ ᱠᱚᱧ ᱧᱮᱞ ᱟᱠᱚ ᱠᱟᱱᱟ, ᱚᱠᱟ ᱥᱮᱫ ᱠᱚ ᱪᱟᱞᱟᱣ ᱮᱱᱟ, ᱥᱮ ᱢᱮᱱᱟᱜ ᱠᱚᱜᱮᱭᱟ᱾ ᱥᱮ ᱦᱚᱞᱟᱱᱟᱜ ᱡᱟᱭᱜᱟ ᱨᱮᱜᱮᱧ ᱫᱩᱲᱩᱵᱼᱟ? ᱪᱚᱞᱚ, ᱦᱚᱞᱟᱱᱟᱜ ᱡᱟᱭᱜᱟ ᱨᱮᱜᱮᱧ ᱫᱩᱲᱩᱵᱼᱟ᱾ ᱱᱟᱣᱟ ᱡᱟᱭᱜᱟ ᱨᱮ ᱚᱰᱤᱭᱮᱱᱥ ᱵᱟᱠᱚ ᱦᱤᱡᱩᱜ ᱠᱟᱱᱟ᱾ ᱟᱪᱪᱷᱟ, ᱯᱷᱳᱱ ᱫᱚ ᱛᱤᱥ ᱪᱚ ᱱᱚᱝᱠᱟ ᱱᱚᱝᱠᱟ ᱛᱮᱜᱮᱧ ᱨᱟᱹᱯᱩᱫ ᱪᱟᱵᱟᱭ ᱛᱤᱧᱟ ᱦᱟᱸᱜ᱾ ᱡᱮ ᱦᱚᱞᱟᱱᱟᱜ ᱡᱟᱭᱜᱟ ᱨᱮᱜᱮᱧ ᱫᱩᱲᱩᱵ ᱞᱮᱱ ᱜᱮ ᱥᱮ, ᱛᱟᱣ ᱚᱰᱤᱭᱮᱱᱥ ᱵᱟᱯᱮ ᱦᱤᱡᱩᱜᱼᱟ᱾ ᱪᱚᱞᱚ᱾ ᱱᱤᱛᱚᱜ ᱫᱚ ᱴᱷᱤᱠ ᱜᱮᱭᱟ, ᱪᱚᱞᱚ᱾ ᱨᱤᱢᱤᱞᱮ ᱥᱟᱰᱮᱭᱮᱫᱟ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱦᱟᱨ᱾ ᱵᱤᱡᱩ ᱦᱮᱢᱵᱨᱚᱢ, ᱫᱟᱠᱟ ᱩᱛᱩ ᱡᱚᱢ ᱠᱚ ᱦᱩᱭ ᱵᱟᱲᱟᱭᱮᱱᱟ? ᱦᱮᱸ, ᱫᱟᱠᱟ ᱩᱛᱩ ᱡᱚᱢ ᱦᱩᱭ ᱵᱟᱲᱟ ᱟᱠᱟᱱᱟ᱾ ᱟᱨ ᱫᱟᱠᱟ ᱩᱛᱩ ᱡᱚᱢ ᱠᱟᱛᱮ ᱜᱮ ᱦᱟᱸᱜ ᱤᱧ ᱚᱰᱚᱠ ᱦᱮᱡ ᱟᱠᱟᱱ ᱛᱟᱵᱚᱱᱟ, ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱟᱨ ᱵᱤᱡᱩ ᱦᱮᱢᱵᱨᱚᱢ, ᱟᱢᱜᱮ ᱞᱟᱹᱭ ᱛᱟᱵᱚᱱ ᱢᱮ, ᱫᱟᱠᱟ ᱩᱛᱩ ᱠᱚ ᱡᱚᱢ ᱦᱩᱭᱱᱟ ᱥᱮ ᱵᱟᱝ? ᱟᱨ ᱤᱧ ᱫᱚ ᱡᱚᱢ ᱵᱟᱲᱟ ᱠᱟᱛᱮ ᱜᱮ ᱦᱟᱸᱜ ᱤᱧ ᱥᱮᱴᱮᱨ ᱟᱠᱟᱱ ᱛᱟᱵᱚᱱᱟ ᱞᱟᱭᱤᱵᱷ ᱨᱮ᱾ ᱡᱚᱢ ᱫᱚ ᱴᱟᱭᱤᱢ ᱨᱮ ᱡᱚᱢ ᱠᱟᱛᱟ ᱵᱚᱱ ᱯᱮ, ᱦᱮᱸ ᱥᱮ? ᱡᱚᱢ ᱜᱮ ᱟᱹᱰᱤ ᱢᱟᱨᱟᱝ ᱟᱵᱚᱱᱟᱜ ᱡᱟᱦᱟᱸ ᱥᱚᱨᱤᱨ ᱤᱧᱡᱤᱱ ᱠᱟᱱᱟ ᱥᱮ, ᱡᱚᱢ ᱵᱮᱜᱚᱨ ᱵᱟᱭ ᱪᱟᱞᱟᱜᱼᱟᱭ᱾ ᱮᱠᱫᱚᱢ ᱫᱷᱚᱯ ᱫᱷᱚᱯ ᱠᱟᱛᱮ ᱮᱠᱫᱚᱢ, ᱪᱮᱫ ᱠᱚ ᱞᱟᱹᱭᱟ, ᱵᱚᱱᱫᱚᱜᱼᱟ᱾ ᱡᱚᱢ ᱡᱩᱫᱤ ᱡᱚᱢᱟᱜ ᱠᱚ ᱵᱟᱭ ᱧᱟᱢᱟᱭ ᱥᱮ, ᱵᱚᱱᱫᱚᱜᱼᱟ᱾ ᱥᱟᱛᱩᱨᱩ ᱜᱚᱡᱚ, ᱥᱟᱛᱩᱨᱩ ᱜᱚᱡᱚ, ᱦᱟᱭ, ᱦᱮᱞᱳ, ᱱᱚᱢᱚᱥᱛᱮ, ᱡᱚᱦᱟᱨ᱾ ᱪᱮᱫ ᱧᱩᱛᱩᱢ ᱭᱟ? ᱥᱟᱛᱩᱨᱩ ᱜᱚᱡᱚ, ᱥᱮᱛᱩᱨᱩ ᱜᱚᱡᱚ, ᱜᱚᱡᱚ ᱢᱩᱛᱤ ᱞᱮᱠᱟᱧ ᱵᱩᱡᱷᱟᱹᱣ ᱫᱟ᱾ ᱥᱟᱛᱩᱨᱩ ᱜᱚᱡᱚ, ᱱᱚᱢᱚᱥᱛᱮ, ᱱᱚᱢᱚᱥᱛᱮ, ᱚᱨ ᱵᱟᱛᱟᱭᱮ, ᱥᱟᱛᱩᱨᱮ ᱜᱚᱡᱚ᱾ ᱟᱭᱰᱤ ᱧᱩᱛᱩᱢ ᱟᱹᱰᱤ ᱠᱷᱟᱛᱨᱟ ᱜᱮᱭᱟ, ᱥᱮᱭ ᱢᱮᱱᱟᱜᱼᱟ, ᱥᱟᱛᱩᱨᱮ ᱜᱚᱡᱚ᱾ ᱥᱮᱛᱩᱨᱮ ᱥᱮ ᱤᱧ ᱜᱮ ᱵᱷᱩᱞ ᱵᱷᱟᱞᱤᱧ ᱢᱮᱱ ᱮᱫᱟ᱾ नमस्ते, नमस्ते। और चैनल पे नया तो सब्सक्राइब कर लीजिए। ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱠᱚᱜᱮᱧ ᱢᱮᱱᱟ᱾ ᱟᱨ ᱵᱟᱝ ᱯᱮ ᱠᱚᱢᱮᱱᱴ ᱢᱟ ᱦᱟᱸᱜ ᱤᱧ ᱠᱚᱭᱚᱜ ᱛᱷᱤᱨ ᱠᱟᱜᱼᱟ ᱠᱚᱠᱚᱨ ᱞᱮᱠᱟ᱾ ᱪᱮᱛᱟᱱ ᱨᱤᱧ ᱫᱩᱲᱩᱵ ᱞᱮᱱᱟ, ᱵᱮᱥ ᱵᱟᱹᱧ ᱵᱩᱡᱷᱟᱹᱣ ᱞᱮᱫᱟ, ᱱᱚᱰᱮ ᱞᱟᱛᱟᱨ ᱨᱤᱧ ᱥᱮᱴᱮᱨ ᱮᱱᱟ᱾ ᱪᱚᱞᱚ, ᱦᱚᱞᱟ ᱡᱟᱭᱜᱟ ᱨᱮᱜᱮᱧ ᱛᱟᱦᱮᱸ ᱠᱟᱱᱟ᱾ और बताइए, ᱥᱟᱹᱛᱩᱨᱮ ᱜᱚᱡᱚ ᱚᱠᱟ ᱫᱤᱥᱚᱢ ᱨᱤᱱᱤᱡ ᱠᱟᱱᱟᱭ ᱪᱚ, ᱪᱤᱞᱤ ᱠᱟᱱ ᱪᱚᱭ? ᱱᱚᱝᱠᱟᱱ ᱧᱩᱛᱩᱢ ᱢᱟ ᱵᱟᱹᱧ ᱟᱸᱡᱚᱢ ᱵᱟᱲᱟ ᱟᱠᱟᱫᱟ, ᱥᱟᱹᱛᱩᱨᱮ ᱜᱚᱡᱚ ᱫᱚ᱾ ᱱᱚᱢᱚᱥᱛᱮ, ᱱᱚᱢᱚᱥᱛᱮ᱾ ᱟᱨᱦᱚᱸ ᱤᱭᱟᱹ ᱠᱟᱱᱟᱭ, ᱯᱷᱚᱨᱮᱱ ᱠᱟᱱ ᱠᱷᱟᱱ ᱟᱨᱦᱚᱸ ᱵᱟᱭ ᱵᱩᱡᱷᱟᱹᱣ ᱫᱟᱲᱮᱭᱟᱜᱼᱟ ᱦᱟᱸᱜ ᱠᱷᱟᱡ᱾ ᱟᱨ ᱚᱭᱮᱫᱟᱨ ᱢᱟᱧ ᱪᱮᱫ ᱤᱧ ᱩᱫᱩᱜ ᱛᱟᱵᱚᱱᱟ, ᱱᱚᱜᱼᱚ ᱱᱚᱝᱠᱟᱭ ᱚᱭᱮᱫᱟᱨ ᱟᱠᱟᱫᱟ, ᱧᱮᱞ ᱛᱟᱵᱚᱱ ᱯᱮ᱾ ᱱᱚᱜᱼᱚ ᱱᱚᱝᱠᱟᱱ ᱚᱭᱮᱫᱟᱨ ᱢᱮᱱᱟᱜᱼᱟ, ᱢᱟᱱᱮ ᱵᱮᱥ ᱫᱷᱟᱨᱟ ᱜᱮ ᱵᱟᱭ ᱧᱮᱞᱚᱜ ᱠᱟᱱᱟ᱾ ᱟᱨ ᱱᱚᱸᱰᱮ ᱫᱟᱨᱮ ᱵᱩᱴᱟᱹ ᱨᱤᱧ ᱫᱩᱲᱩᱵ ᱟᱠᱟᱱᱟ, ᱟᱨ ᱱᱚᱛᱮ ᱨᱤᱢᱤᱞᱮ ᱦᱩᱲ ᱦᱩᱲᱟᱹᱣ ᱫᱟᱭ, ᱜᱟᱰᱟᱨ ᱜᱩᱰᱩᱨ ᱫᱚᱢᱮ ᱥᱟᱰᱮ ᱠᱟᱱᱟ ᱨᱤᱢᱤᱞ ᱠᱚᱦᱚᱸ ᱦᱟᱸᱜ᱾ ᱠᱚᱢᱮᱱᱴ ᱛᱟᱵᱚᱱ ᱯᱮ ᱵᱚᱭᱦᱟ ᱠᱚ, ᱜᱟᱛᱮ ᱠᱚ, ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱛᱮᱦᱮᱧ ᱫᱚ ᱵᱟᱝ ᱯᱮ ᱠᱚᱢᱮᱱᱴ ᱮᱫᱟ, ᱢᱚᱡᱟ ᱜᱮ ᱵᱟᱝ ᱟᱹᱭᱠᱟᱹᱜ ᱠᱟᱱ ᱫᱚ ᱵᱟᱪᱷᱟ, ᱪᱮᱫ ᱤᱧ ᱞᱟᱹᱭᱟ᱾ ᱨᱤᱢᱤᱞ ᱠᱚᱴᱷᱤᱱ ᱥᱚᱠᱛᱚᱭ ᱥᱟᱰᱮᱭᱮᱫᱟ ᱛᱮᱦᱮᱧ ᱫᱚ ᱦᱟᱸᱜ, ᱦᱚᱞᱟ ᱞᱮᱠᱟᱜᱮ᱾ ᱠᱚᱢᱮᱱᱴ ᱛᱟᱵᱚᱱ ᱯᱮ ᱜᱟᱛᱮ ᱠᱚ, ᱜᱟᱛᱮ ᱠᱚ, ᱜᱟᱛᱮ ᱠᱚ, ᱜᱟᱛᱮ ᱠᱚ, ᱜᱟᱛᱮ ᱠᱚ᱾ ᱚᱠᱚᱭ ᱪᱚ ᱯᱩᱱ ᱦᱚᱲ ᱯᱮ ᱠᱚᱭᱚᱜ ᱟᱠᱟᱫᱟ ᱟᱨ ᱤᱧ ᱦᱚᱧ ᱠᱚᱭᱚᱜ ᱟᱠᱟᱫᱟ᱾ ᱫᱟᱹᱲ ᱪᱟᱵᱟ ᱠᱮᱫᱟ ᱠᱚ, ᱟᱨᱦᱚᱸ ᱢᱤᱫ ᱦᱚᱲ ᱚᱠᱚᱭ ᱛᱟᱹᱱᱤᱡ ᱪᱚ ᱠᱚᱭᱚᱜ ᱟᱠᱟᱫᱟ᱾ ᱟᱯᱮ ᱠᱚᱭᱚᱜ ᱠᱟᱜ ᱯᱮ, ᱤᱧ ᱦᱚᱧ ᱠᱚᱭᱚᱜ ᱟᱠᱟᱫᱟ, ᱦᱮᱸ ᱥᱮ? ᱫᱚᱢᱮ ᱨᱤᱢᱤᱞᱮ ᱥᱟᱰᱮᱭᱮᱫᱟ᱾ ᱫᱟᱜ ᱫᱚ ᱦᱟᱸᱜ ᱟᱹᱰᱤ ᱞᱚᱜᱚᱱ ᱫᱷᱟᱨᱟ ᱜᱮ ᱦᱮᱡ ᱜᱚᱫᱚᱜᱼᱟ ᱦᱟᱸᱜ᱾ ᱜᱩᱲ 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 ᱨᱤᱢᱤᱞ ᱠᱚᱫᱚᱭ ᱥᱟᱰᱮᱭᱮᱫᱟᱭ᱾ ᱨᱟᱢᱡᱤᱛ ᱦᱟᱸᱥᱫᱟ, ᱦᱟᱭ, ᱦᱮᱞᱳ, ᱱᱚᱢᱚᱥᱛᱮ ᱨᱟᱢᱡᱤᱛ ᱦᱟᱸᱥᱫᱟ, ᱡᱚᱦᱟᱨ ᱜᱮ᱾ ᱤᱧᱟᱹᱜ ᱞᱟᱭᱤᱵᱷ ᱨᱮ ᱥᱮᱴᱮᱨ, ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ, ᱱᱟᱥᱮᱱᱟᱜ ᱠᱟᱹᱴᱤᱡ ᱮᱢ ᱵᱟᱲᱟᱭ ᱦᱚᱪᱚ ᱞᱮᱵᱚᱱ ᱠᱷᱟᱱ ᱟᱹᱰᱤ ᱜᱮ ᱱᱟᱯᱟᱭ ᱠᱚᱜᱼᱟ᱾ ᱟᱨ ᱪᱮᱫ ᱞᱮᱠᱟ ᱢᱮᱱᱟᱜ ᱯᱮᱭᱟ? ᱟᱨᱛᱤ ᱡᱟᱛᱟᱯ, ᱦᱟᱭ, ᱦᱮᱞᱳ, ᱟᱨᱛᱤ ᱡᱟᱛᱟᱯ, ᱦᱮᱞᱳ, ᱦᱮᱞᱳ᱾ ᱨᱟᱢᱡᱤᱛ ᱦᱟᱸᱥᱫᱟ, ᱚᱠᱟ ᱫᱤᱥᱚᱢ ᱠᱷᱚᱱᱮᱢ ᱧᱮᱞᱮᱫ ᱛᱟᱵᱚᱱᱟ, ᱱᱟᱥᱮᱱᱟᱜ ᱠᱟᱹᱴᱤᱡ ᱮᱢ ᱵᱟᱲᱟᱭ ᱦᱚᱪᱚ ᱞᱮᱵᱚᱱ ᱠᱷᱟᱱ ᱟᱹᱰᱤ, ᱳᱰᱤᱥᱟ ᱫᱤᱥᱚᱢ ᱠᱷᱚᱱ ᱟᱹᱰᱤ ᱟᱹᱰᱤ ᱥᱟᱨᱦᱟᱣ᱾ ᱟᱨ ᱟᱞᱮ ᱫᱚᱞᱮ ᱦᱩᱭᱩᱜ ᱠᱟᱱᱟ ᱳᱭᱮᱥᱴ ᱵᱮᱝᱜᱚᱞ, ᱰᱤᱥᱴᱨᱤᱠᱴ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱟᱨᱛᱤ ᱡᱟᱛᱟᱯ, ᱦᱮᱞᱳ, ᱱᱚᱢᱚᱥᱛᱮ, ᱡᱚᱦᱟᱨ᱾ ᱟᱨ ᱡᱚᱢ ᱵᱟᱲᱟ ᱠᱚᱫᱚ ᱦᱩᱭᱱᱟ ᱥᱮ ᱵᱟᱝ ᱨᱚᱧᱡᱤᱛ ᱦᱟᱸᱥᱫᱟ? ᱞᱟᱹᱭ ᱛᱟᱵᱚᱱ ᱢᱮ᱾ ᱤᱧ ᱫᱚᱧ ᱡᱚᱢ ᱵᱟᱲᱟ ᱠᱟᱛᱮᱫ ᱜᱮ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ ᱦᱟᱸᱜ᱾ ᱟᱨ ᱪᱮᱫ ᱞᱮᱠᱟᱭ ᱫᱟᱜ ᱮᱫᱟ ᱟᱯᱮ ᱫᱤᱥᱚᱢ? ᱟᱞᱮ ᱫᱤᱥᱚᱢ ᱢᱟ ᱠᱚᱴᱷᱤᱱ ᱥᱚᱠᱛᱚ ᱫᱟᱜ ᱮ ᱮᱢᱟᱜ ᱠᱟᱱᱟᱭ᱾ ᱪᱮᱫ ᱮᱢ ᱞᱟᱹᱭᱟ, ᱠᱚᱴᱷᱤᱱ ᱥᱚᱠᱛᱚ ᱠᱷᱟᱱ ᱠᱚᱴᱷᱤᱱ ᱥᱚᱠᱛᱚ᱾ ᱛᱮᱦᱮᱧ ᱦᱚᱸ ᱨᱤᱢᱤᱞ ᱫᱚ ᱫᱚᱢᱮ ᱥᱟᱰᱮᱭᱮᱫᱟᱭ, ᱦᱚᱞᱟ ᱦᱚᱸ ᱫᱟᱜ ᱦᱮᱡ ᱮᱱᱟ ᱟᱹᱭᱩᱵ ᱥᱮᱫ ᱛᱮ, ᱟᱨ ᱥᱤᱧ ᱫᱚ ᱥᱟᱨᱟ ᱜᱷᱟᱹᱲᱤ ᱜᱮ ᱦᱟᱸᱜ ᱯᱷᱟᱸᱠᱟ ᱛᱟᱦᱮᱸ ᱠᱟᱱᱟ᱾ ᱯᱷᱳᱱ ᱠᱟᱨᱚᱪᱷᱤ᱾ अभी तो सिर्फ बैठा हूँ रंजीत हांसदा और ᱪᱮᱫ ᱤᱧ ᱞᱟᱹᱭᱟ, ᱢᱮᱨᱚᱢ ᱜᱩᱯᱤ ᱠᱟᱨᱟᱪᱷᱩ᱾ ᱩᱲᱤᱭᱟ ᱵᱟᱹᱧ ᱵᱟᱲᱟᱭ ᱛᱟᱵᱚᱱᱟ, ᱥᱚᱨᱤ᱾ ᱥᱟᱱᱛᱟᱞᱤ ᱛᱮᱜᱮ ᱠᱚᱢᱮᱱᱴ ᱛᱟᱵᱚᱱ ᱢᱮ᱾ ᱩᱲᱤᱭᱟ ᱵᱟᱹᱧ ᱵᱟᱲᱟᱭᱟ᱾ ᱪᱮᱫ ᱠᱚᱪᱚᱧ ᱨᱚᱲ ᱜᱚᱫ ᱠᱟᱜ ᱠᱷᱟᱡ, ᱪᱮᱫ ᱠᱚᱪᱚᱧ ᱨᱚᱲᱟ ᱦᱟᱸᱜ, ᱤᱧ ᱦᱚᱸ ᱵᱟᱹᱧ ᱵᱩᱡᱷᱟᱹᱣᱟ ᱟᱨ ᱟᱢ ᱦᱚᱸ ᱵᱟᱢ ᱵᱩᱡᱷᱟᱹᱣ ᱫᱟᱲᱮᱭᱟᱜᱼᱟ᱾ ᱡᱚᱠᱷᱚᱱ ᱩᱲᱤᱭᱟ ᱯᱷᱤᱞᱢ ᱡᱟᱦᱟᱱᱟᱜ ᱜᱮ ᱡᱚᱠᱷᱚᱱᱤᱧ ᱧᱮᱞᱟ ᱥᱮ, ᱢᱟᱱᱮ ᱤᱧᱤᱧ ᱵᱷᱟᱹᱵᱤᱛᱟ ᱡᱮ ᱨᱚᱲ ᱜᱚᱫ ᱠᱟᱜ ᱟᱹᱧ, ᱨᱚᱲ ᱜᱚᱫ ᱠᱟᱜ ᱟᱹᱧ, ᱛᱟᱦᱞᱮᱧ ᱜᱟᱱ ᱜᱚᱫ ᱠᱟᱜᱼᱟ᱾ ᱛᱚ ᱡᱚᱠᱷᱚᱱ ᱱᱤᱡᱮᱛᱮ ᱡᱚᱠᱷᱚᱱᱮᱢ ᱨᱚᱲᱟ ᱥᱮ, ᱵᱟᱝ ᱜᱟᱱ ᱞᱟᱹᱜᱤᱫᱚᱜᱼᱟ, ᱦᱮᱸ ᱥᱮ᱾ ᱦᱤᱱᱫᱤ ᱛᱮ ᱠᱚᱢᱮᱱᱴ ᱛᱟᱵᱚᱱ ᱢᱮ ᱟᱨ ᱵᱟᱝᱠᱷᱟᱱ ᱥᱟᱱᱛᱟᱞᱤ ᱛᱮ ᱠᱚᱢᱮᱱᱴ ᱛᱟᱵᱚᱱ ᱢᱮ᱾ ᱪᱮᱫᱠᱟ ᱪᱚᱧ ᱨᱚᱲ ᱜᱚᱫ ᱠᱟᱜᱼᱟ ᱦᱟᱸᱜ ᱠᱷᱟᱡ, ᱪᱮᱫ ᱠᱚᱪᱚ ᱞᱟᱹᱭᱮᱜᱼᱟ ᱦᱟᱸᱜ᱾ ᱤᱧ ᱦᱚᱸ ᱵᱟᱹᱧ ᱵᱩᱡᱽ ᱫᱟᱲᱮᱭᱟᱜᱼᱟ᱾ ᱡᱚᱠᱷᱚᱱ ᱚᱱᱟ ᱯᱷᱤᱞᱢ ᱠᱚ ᱧᱮᱞ ᱵᱟᱲᱟ ᱦᱩᱭᱩᱜ ᱜᱮᱭᱟ, ᱡᱮᱠᱳᱱᱳ ᱯᱷᱤᱞᱢ ᱥᱮᱨᱮᱧ, ᱵᱩᱡᱷᱟᱹᱣ ᱫᱚ ᱵᱩᱡᱷᱟᱹᱜᱼᱟ, ᱟᱹᱰᱤᱜᱟᱱ ᱡᱤᱱᱤᱥ ᱜᱮ ᱵᱩᱡᱷᱟᱹᱣ ᱜᱚᱫᱚᱜ ᱜᱮᱭᱟ᱾ ᱛᱚ ᱠᱟᱛᱷᱟ ᱦᱩᱭᱩᱜ ᱠᱟᱱᱟ, ᱡᱚᱠᱷᱚᱱ ᱱᱤᱡᱮᱛᱮᱢ ᱨᱚᱲᱟ ᱥᱮ, ᱛᱚᱠᱷᱚᱱ ᱫᱚ ᱟᱫᱚ ᱵᱟᱭ ᱤᱭᱟᱹᱜᱼᱟ, ᱢᱟᱱᱮ ᱵᱟᱢ ᱜᱟᱱ ᱦᱚᱫ ᱫᱟᱲᱮᱭᱟᱜᱼᱟ ᱱᱚᱝᱠᱟ᱾ ᱵᱟᱝᱠᱷᱟᱱ ᱫᱚ ᱡᱚᱠᱷᱚᱱ ᱧᱮᱞᱚᱜᱼᱟ ᱥᱮ, ᱛᱚᱠᱷᱚᱱ ᱯᱷᱤᱞᱢ ᱵᱚᱞᱚ ᱥᱮᱨᱮᱧ ᱡᱚᱠᱷᱚᱱ ᱟᱸᱡᱚᱢᱚᱜᱼᱟ, ᱢᱤᱫᱴᱟᱝ ᱥᱚᱝ ᱡᱚᱠᱷᱚᱱᱮᱢ ᱧᱮᱞ ᱮᱫᱟ ᱡᱮ ᱱᱚᱣᱟ ᱠᱤᱱ ᱢᱮᱱ ᱞᱟᱹᱜᱤᱫᱚᱜ ᱠᱟᱱᱟ, ᱱᱚᱣᱟ ᱠᱟᱛᱷᱟᱭ ᱢᱮᱱ ᱞᱟᱹᱜᱤᱫᱚᱜ ᱠᱟᱱᱟ ᱥᱮ ᱚᱱᱟᱭ ᱢᱮᱱ ᱞᱟᱹᱜᱤᱫᱚᱜ ᱠᱟᱱᱟ᱾ ᱯᱷᱤᱞᱢ ᱦᱚᱸ ᱡᱚᱠᱷᱚᱱ ᱦᱩᱰᱤᱧ ᱦᱩᱰᱤᱧ ᱚᱱᱟ ᱯᱷᱤᱞᱢ ᱠᱚ ᱧᱮᱞ ᱵᱟᱲᱟ ᱦᱩᱭᱩᱜ ᱜᱮᱭᱟ, ᱛᱚ ᱵᱩᱡᱷᱟᱹᱣ ᱫᱚ ᱵᱩᱡᱷᱟᱹᱜ ᱜᱮᱭᱟ ᱡᱮ ᱱᱚᱣᱟ ᱠᱟᱱᱟ, ᱚᱱᱟ ᱠᱤᱱ ᱱᱚᱝᱠᱟ ᱦᱩᱭᱩᱜ ᱠᱟᱱᱟ᱾ ᱱᱤᱡᱮᱛᱮ ᱡᱚᱠᱷᱚᱱᱮᱢ ᱨᱚᱲᱟ ᱥᱮ, ᱟᱫᱚ ᱵᱟᱝ ᱜᱟᱱ ᱞᱟᱹᱜᱤᱫᱚᱜᱼᱟ᱾ ᱟᱫᱚ ᱟᱞᱮ ᱵᱮᱝᱜᱚᱞ ᱨᱮᱫᱚ ᱡᱮᱢᱚᱱ ᱵᱟᱝᱞᱟ ᱫᱚ ᱟᱹᱰᱤ, ᱢᱟᱱᱮ ᱵᱮᱝᱜᱚᱞ ᱢᱟᱱᱮ ᱫᱚ ᱵᱟᱝᱞᱟ ᱫᱚ ᱤᱭᱟᱹ ᱜᱮᱭᱟ᱾ ᱟᱯᱮ ᱡᱮᱢᱚᱱ ᱩᱲᱤᱥᱥᱟ ᱨᱮᱦᱚᱸ ᱩᱲᱤᱭᱟ ᱵᱷᱟᱥᱟ ᱫᱚ ᱢᱤᱫᱴᱟᱝ ᱪᱚᱞᱛᱤ ᱤᱭᱟᱹ ᱠᱟᱱᱟ, ᱱᱚᱝᱠᱟ ᱠᱟᱱᱟ᱾ ᱟᱫᱚ ᱥᱟᱱᱛᱟᱲ ᱫᱚ ᱥᱟᱱᱛᱟᱲ ᱛᱮ ᱠᱚᱢᱮᱱᱴ ᱛᱟᱵᱚᱱ ᱢᱮ, ᱟᱨ ᱵᱟᱝᱠᱷᱟᱱ ᱦᱤᱱᱫᱤ ᱛᱮ ᱠᱚᱢᱮᱱᱴ ᱛᱟᱵᱚᱱ ᱢᱮ᱾ ᱦᱮᱱᱟᱜ ᱤᱭᱩᱴᱩᱵᱽ ᱪᱮᱱᱮᱞ ᱦᱚᱴᱥᱯᱚᱴ ᱢᱮ᱾ ᱟᱪᱪᱷᱟ, ᱦᱮᱱᱟᱜ ᱤᱭᱩᱴᱩᱵᱽ ᱪᱮᱱᱮᱞ ᱦᱚᱴᱥᱯᱚᱴ ᱢᱮ᱾ ᱟᱪᱪᱷᱟ, ᱟᱢᱟᱜ ᱦᱚᱸ ᱤᱭᱩᱴᱩᱵᱽ ᱪᱮᱱᱮᱞ ᱢᱮᱱᱟᱜᱼᱟ? ᱦᱚᱴᱥᱯᱚᱴ ᱥᱮ ᱦᱚᱴᱥᱯᱚᱴ ᱵᱟᱹᱧ, ᱦᱮᱱᱟ ᱤᱭᱩᱴᱩᱵᱽ ᱪᱮᱱᱮᱞ हॉटस्पॉट में, मतलब मैं समझ में नहीं आ रहा। आपका यूट्यूब चैनल नेम हॉटस्पॉट क्या? ᱥᱩᱯᱟᱨᱢᱮᱱ, ᱚ, ᱥᱩᱯᱟᱨᱢᱮᱱ ᱤᱭᱩᱴᱩᱵᱽ ᱪᱮᱱᱮᱞ ᱥᱮ ᱪᱮᱫ ᱞᱮᱠᱟ, ᱵᱟᱹᱧ ᱵᱩᱡᱷᱟᱹᱣ ᱫᱟᱲᱮᱭᱟᱫᱟ ᱱᱚᱣᱟ᱾ ᱦᱮᱱᱟ ᱤᱭᱩᱴᱩᱵᱽ ᱪᱮᱱᱮᱞ ᱦᱚᱴᱥᱯᱚᱴ ᱢᱮ, ᱥᱟᱯᱳᱨᱴ ᱢᱮ᱾ ᱟᱪᱪᱷᱟ, ᱚ, ᱟᱢᱟᱜ ᱤᱭᱩᱴᱩᱵᱽ ᱪᱮᱱᱮᱞ ᱢᱮᱱᱟᱜᱼᱟ, ᱥᱟᱯᱳᱨᱴ ᱢᱮ᱾ ᱟᱪᱪᱷᱟ, ᱴᱷᱤᱠ ᱜᱮᱭᱟ᱾ ᱟᱢᱟᱜ ᱤᱭᱩᱴᱩᱵᱽ ᱪᱮᱱᱮᱞ ᱨᱮᱱᱟᱜ ᱧᱩᱛᱩᱢ ᱞᱟᱹᱭ ᱛᱟᱵᱚᱱ ᱢᱮ᱾ ᱟᱨ ᱱᱚᱰᱮ ᱡᱚᱛᱚ ᱜᱩᱞᱟᱹ ᱚᱰᱤᱭᱮᱱᱥ ᱢᱮᱱᱟᱜ ᱠᱚᱣᱟ, ᱵᱟᱹᱱᱩᱜ ᱠᱚᱣᱟ, ᱱᱤᱛᱚᱜ ᱫᱚ ᱵᱟᱹᱱᱩᱜ ᱠᱚᱣᱟ, ᱠᱚ ᱫᱟᱹᱲ ᱟᱠᱟᱫᱟ᱾ ᱟᱨ ᱵᱟᱝᱠᱷᱟᱱᱤᱧ ᱢᱮᱱ ᱠᱮᱠᱚᱣᱟ, ᱟᱢᱟᱜ ᱪᱮᱱᱮᱞ ᱦᱚᱸ ᱥᱟᱯᱳᱨᱴ ᱤᱧ ᱢᱮᱱ ᱠᱮᱠᱚᱣᱟ᱾ ᱟᱨ ᱵᱟᱝᱠᱷᱟᱱ ᱤᱧᱟᱹᱜ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱛᱮᱦᱮᱧᱟᱜ ᱥᱚᱨᱴ ᱵᱷᱤᱰᱤᱭᱳ ᱨᱮ ᱠᱚᱢᱮᱱᱴ ᱢᱮ ᱦᱟᱸᱜ, ᱟᱢᱟᱜ ᱪᱮᱱᱮᱞ ᱨᱮᱧ ᱥᱟᱯᱳᱨᱴ ᱤᱧ ᱮᱢᱟ, ᱪᱮᱱᱮᱞ ᱠᱚᱧ ᱥᱟᱵᱥᱠᱨᱟᱭᱤᱵᱟ, ᱟᱨ ᱪᱮᱫ ᱜᱟᱛᱮ ᱠᱚᱴᱷᱮᱱ ᱦᱚᱸᱧ ᱥᱮᱭᱟᱨᱟ᱾ ᱤᱭᱩᱴᱩᱵᱽ ᱪᱮᱱᱮᱞ ᱢᱮᱱᱟᱜ ᱛᱟᱢ ᱠᱷᱟᱱ ᱨᱚᱧᱡᱤᱛ ᱦᱟᱸᱥᱫᱟ᱾ ᱱᱤᱛᱚᱜ ᱢᱟ ᱚᱰᱤᱭᱮᱱᱥ ᱜᱮ ᱵᱟᱹᱱᱩᱜ ᱠᱚᱣᱟ ᱱᱚᱰᱮ, ᱟᱢ ᱥᱩᱢᱩᱝ ᱜᱮ ᱢᱮᱱᱟᱢᱟ, ᱢᱤᱫ ᱦᱚᱲ ᱜᱮ ᱧᱮᱞᱚᱜ ᱠᱟᱱᱟᱭ᱾ ᱵᱟᱝᱠᱷᱟᱱᱤᱧ ᱢᱮᱱ ᱠᱮᱠᱚᱣᱟ, ᱡᱩᱫᱤ ᱪᱮᱱᱮᱞ ᱢᱮᱱᱟᱜ ᱛᱟᱢ ᱠᱷᱟᱱ ᱡᱮ ᱨᱚᱧᱡᱤᱛ ᱦᱟᱸᱥᱫᱟ ᱪᱮᱱᱮᱞ ᱢᱮᱱᱟᱜ ᱛᱟᱭᱟ, ᱛᱟᱦᱚᱞᱮ ᱫᱮ ᱪᱚᱞᱚ ᱵᱚ ᱥᱟᱯᱳᱨᱴᱮᱭᱟ ᱥᱟᱱᱟᱢ ᱠᱚᱛᱮ ᱜᱮ᱾ ᱵᱟᱝᱟ? ᱟᱨ ᱵᱟᱹᱠᱤ ᱦᱚᱲ ᱫᱚᱠᱚ ᱠᱚᱭᱚᱜ ᱠᱟᱜ ᱛᱟᱵᱚᱱᱟ, ᱵᱟᱠᱚ, ᱯᱮ ᱦᱚᱲ ᱵᱚᱱ ᱡᱚᱲᱟᱣ ᱠᱟᱱᱟ᱾ ᱟᱹᱰᱤ ᱫᱩᱠ ᱜᱮ, ᱱᱟᱪᱟᱨ ᱜᱮ ᱛᱮᱦᱮᱧ ᱫᱚ᱾ ᱦᱚᱞᱟ ᱢᱟ ᱟᱹᱰᱤ ᱵᱟᱹᱲᱛᱤ ᱠᱷᱚᱱ ᱵᱟᱹᱲᱛᱤ ᱦᱚᱲ ᱠᱚ, ᱢᱟᱱᱮ ᱫᱤᱱ ᱦᱤᱞᱳᱜ ᱫᱚ ᱵᱟᱝ ᱠᱚ ᱛᱟᱦᱮᱱᱟ᱾ ᱦᱚᱞᱟ ᱫᱚ, ᱦᱚᱞᱟᱱᱟᱜ ᱠᱟᱛᱷᱟ ᱫᱚ ᱵᱟᱨ ᱵᱟᱨᱤᱧ ᱩᱭᱦᱟᱹᱨ ᱫᱟ, ᱪᱮᱫᱟᱜ ᱥᱮ ᱵᱟᱹᱲᱛᱤ ᱠᱷᱚᱱ ᱵᱟᱹᱲᱛᱤ ᱦᱚᱲ ᱠᱚ ᱡᱚᱲᱟᱣ ᱞᱮᱱᱟ, ᱛᱮᱦᱮᱧ ᱢᱟ ᱵᱟᱝ ᱠᱚ ᱡᱚᱲᱟᱣ ᱠᱟᱱᱟ᱾ ᱴᱟᱭᱤᱢ ᱴᱤᱝ ᱠᱚᱦᱚᱸ ᱤᱧ ᱦᱚᱧ ᱜᱚᱱᱰᱚᱜᱳᱞ ᱟᱠᱟᱫᱟ ᱯᱟᱞᱮ᱾ ᱵᱟᱫᱟᱭ ᱡᱟᱹᱥᱛᱤ, ᱦᱟᱭ, ᱱᱚᱢᱚᱥᱛᱮ, ᱨᱚᱧᱡᱤᱛ ᱦᱮᱢᱵᱨᱚᱢ, ᱨᱚᱧᱡᱤᱛ ᱦᱟᱸᱥᱫᱟ᱾ ᱟᱪᱪᱷᱟ, ᱨᱚᱧᱡᱤᱛ ᱦᱟᱸᱥᱫᱟ ᱛᱮᱜᱮ ᱢᱮᱱᱟᱜᱼᱟ ᱵᱟᱝᱟ? ᱴᱷᱤᱠ ᱜᱮᱭᱟ, ᱴᱷᱤᱠ ᱜᱮᱭᱟ, ᱤᱧᱟᱹᱜ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ ᱦᱟᱸᱜ, ᱟᱨ ᱞᱟᱭᱤᱵᱷ ᱠᱷᱚᱱ ᱩᱰᱩᱠ ᱠᱟᱛᱮ ᱟᱢᱟᱜ ᱪᱮᱱᱮᱞ ᱠᱚᱦᱚᱸᱧ ᱧᱮᱞᱟ᱾ ᱦᱟᱭ ᱥᱳᱱᱟᱢᱟᱞᱟ, ᱚᱡᱚᱱᱛᱟ ᱢᱩᱨᱢᱩ ᱚᱯᱷᱤᱥᱤᱭᱟᱞ, ᱦᱟᱭ, ᱦᱮᱞᱳ, ᱱᱚᱢᱚᱥᱛᱮ, ᱡᱚᱦᱟᱨ, ᱚᱡᱚᱱᱛᱟ ᱢᱩᱨᱢᱩ ᱚᱯᱷᱤᱥᱤᱭᱟᱞ᱾ ᱟᱪᱪᱷᱟ, ᱨᱚᱧᱡᱤᱛ ᱦᱟᱸᱥᱫᱟ, ᱟᱪᱪᱷᱟ, ᱤᱧᱟᱹᱜ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ ᱦᱟᱸᱜ᱾ ᱛᱟᱦᱚᱞᱮ ᱩᱥᱟᱹᱨᱟ ᱫᱷᱟᱨᱟ ᱦᱟᱸᱜ ᱤᱧ ᱯᱟᱱᱛᱮ ᱧᱟᱢ ᱜᱚᱫ ᱛᱟᱢᱟ᱾ ᱟᱨ ᱚᱠᱟ ᱫᱤᱥᱚᱢ ᱠᱷᱚᱱᱮᱢ ᱡᱚᱲᱟᱣ ᱟᱠᱟᱱ ᱛᱟᱵᱚᱱᱟ, ᱚᱡᱚᱱᱛᱟ ᱢᱩᱨᱢᱩ ᱚᱯᱷᱤᱥᱤᱭᱟᱞ, ᱞᱟᱹᱭ ᱛᱟᱵᱚᱱ ᱢᱮ᱾ ᱪᱮᱱᱮᱞ ᱨᱮᱢ ᱱᱟᱣᱟ ᱜᱮ ᱠᱷᱟᱱ ᱞᱟᱭᱤᱠ ᱛᱟᱵᱚᱱ ᱯᱮ, ᱪᱮᱱᱮᱞ ᱨᱮᱯᱮ ᱱᱟᱣᱟ ᱜᱮ ᱛᱟᱵᱚᱱ ᱠᱷᱟᱱ, ᱥᱟᱶᱛᱮ ᱚᱡᱚᱱᱛᱟ ᱢᱩᱨᱢᱩ ᱱᱟᱣᱟ, ᱟᱢ ᱦᱚᱸᱢ ᱱᱟᱣᱟ ᱜᱮ ᱠᱷᱟᱱ ᱫᱚ ᱦᱟᱸᱜ ᱪᱮᱱᱮᱞ ᱠᱚᱦᱚᱸ ᱥᱟᱵᱥᱠᱨᱟᱭᱤᱵ ᱢᱮ, ᱥᱟᱶᱛᱮ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱟᱨ ᱨᱚᱧᱡᱤᱛ ᱦᱟᱸᱥᱫᱟ, ᱟᱢ ᱟᱞᱮᱭᱟᱜ ᱥᱚᱨᱴ ᱵᱷᱤᱰᱤᱭᱳ ᱨᱮ, ᱛᱮᱦᱮᱧᱟᱜ ᱥᱚᱨᱴ ᱵᱷᱤᱰᱤᱭᱳ ᱨᱮ ᱦᱟᱸᱜ ᱠᱚᱢᱮᱱᱴ ᱢᱮ᱾ ᱛᱟᱦᱚᱞᱮ ᱟᱹᱰᱤ, ᱢᱟᱱᱮ, ᱱᱚᱰᱮ ᱢᱟ ᱠᱚᱢᱮᱱᱴ ᱠᱚ ᱵᱟᱝ ᱫᱤᱥᱟᱹ ᱛᱟᱦᱮᱱᱟ ᱦᱟᱸᱜ, ᱟᱨ ᱥᱚᱨᱴ ᱵᱷᱤᱰᱤᱭᱳ ᱨᱮᱢ ᱠᱚᱢᱮᱱᱴ ᱞᱮᱠᱷᱟᱱ ᱛᱟᱦᱚᱞᱮ ᱟᱹᱰᱤ ᱩᱥᱟᱹᱨᱟ ᱦᱟᱸᱜ ᱟᱢᱟᱜ ᱪᱮᱱᱮᱞ ᱨᱤᱧ ᱯᱟᱱᱛᱮ ᱧᱟᱢ ᱜᱚᱫ ᱠᱟᱜᱼᱟ ᱦᱟᱸᱜ᱾ ᱦᱳᱭ ᱥᱮ, ᱛᱟᱦᱚᱞᱮ ᱚᱸᱰᱮ ᱫᱚ ᱯᱟᱱᱛᱮ ᱛᱮ ᱟᱹᱰᱤ, ᱢᱟᱱᱮ, ᱟᱹᱰᱤ ᱩᱥᱟᱹᱨᱟ ᱫᱷᱟᱨᱟ ᱯᱟᱱᱛᱮ ᱧᱟᱢ ᱜᱚᱫᱚᱜᱼᱟ᱾ ᱟᱨ ᱱᱚᱰᱮ ᱫᱚ ᱩᱭᱦᱟᱹᱨ ᱵᱟᱝ ᱛᱟᱦᱮᱱᱟ ᱦᱟᱸᱜ, ᱩᱱᱟᱹᱜ ᱜᱟᱱ ᱠᱚᱢᱮᱱᱴ ᱠᱚ ᱦᱤᱡᱩᱜᱼᱟ, ᱥᱟᱶᱛᱮ ᱪᱮᱫ ᱤᱧ ᱢᱮᱱᱟ, ᱩᱭᱦᱟᱹᱨ ᱫᱤᱥᱟᱹ ᱵᱟᱝ ᱛᱟᱦᱮᱱᱟ ᱩᱱᱟᱹᱜ ᱜᱟᱱ ᱠᱚᱢᱮᱱᱴ ᱠᱚ ᱯᱟᱲᱦᱟᱣ ᱯᱟᱲᱦᱟᱣ ᱛᱮ ᱚᱠᱚᱭ ᱠᱚᱣᱟᱜ ᱤᱭᱩᱴᱩᱵᱽ ᱪᱮᱱᱮᱞ᱾ ᱦᱟᱸᱰᱮ ᱠᱷᱟᱱ ᱛᱟᱦᱮᱸᱭᱮᱱᱟ ᱠᱚᱢᱮᱱᱴ ᱨᱮ, ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ ᱦᱟᱸᱜ, ᱛᱟᱦᱚᱞᱮ ᱟᱹᱰᱤ ᱞᱚᱜᱚᱱᱤᱧ ᱧᱟᱢ ᱛᱟᱵᱚᱱᱟ᱾ ᱟᱨ ᱵᱟᱹᱠᱤ ᱦᱚᱲ ᱫᱚ ᱠᱚᱠᱚᱨ ᱞᱮᱠᱟ ᱠᱚᱭᱚᱜ ᱠᱟᱛᱟ ᱵᱚᱱ ᱯᱮ, ᱟᱞᱚᱯᱮ ᱠᱚᱢᱮᱱᱟ ᱦᱟᱸᱜ᱾ ᱨᱚᱧᱡᱤᱛ ᱦᱟᱸᱥᱫᱟ, ᱡᱚᱛᱚ ᱠᱚ ᱜᱟᱭᱮᱥ ᱞᱮ ᱮᱢ ᱟᱠᱷᱚᱱ ᱢᱮ ᱫᱟᱫᱟ, ᱡᱚᱛᱚ ᱠᱚ ᱜᱟᱭᱮᱥ ᱞᱟᱹᱭ ᱟᱠᱚ ᱢᱮ᱾ ᱟᱪᱪᱷᱟ, ᱨᱚᱧᱡᱤᱛ ᱦᱟᱸᱥᱫᱟ ᱧᱩᱛᱩᱢ ᱛᱮ ᱤᱭᱩᱴᱩᱵᱽ ᱪᱮᱱᱮᱞ ᱢᱮᱱᱟᱜ ᱛᱟᱵᱚᱱᱟ, ᱢᱮᱱᱟᱜ ᱛᱟᱭᱟ ᱦᱟᱸᱜ, ᱟᱨ ᱱᱩᱭ ᱦᱚᱸ ᱥᱟᱯᱳᱨᱴ ᱮᱢᱟᱭ ᱛᱟᱵᱚᱱ ᱯᱮ, ᱟᱨ ᱪᱮᱱᱮᱞ ᱠᱚᱦᱚᱸ ᱥᱟᱵᱥᱠᱨᱟᱭᱤᱵ ᱛᱟᱵᱚᱱ ᱯᱮ᱾ ᱨᱚᱧᱡᱤᱛ ᱦᱟᱸᱥᱫᱟ ᱧᱩᱛᱩᱢ ᱛᱮᱜᱮ ᱦᱟᱸᱜ ᱢᱮᱱᱟᱜᱼᱟ, ᱦᱚᱸᱜᱼᱚ ᱱᱚᱰᱮ, ᱦᱮᱸ, ᱨᱚᱧᱡᱤᱛ ᱦᱟᱸᱥᱫᱟ, ᱨᱚᱧᱡᱤᱛ ᱦᱟᱸᱥᱫᱟ ᱧᱩᱛᱩᱢ ᱛᱮ ᱪᱮᱱᱮᱞ ᱢᱮᱱᱟᱜ ᱛᱟᱭᱟ᱾ ᱟᱨ ᱱᱚᱣᱟ ᱦᱚᱸ ᱥᱟᱯᱳᱨᱴ ᱛᱟᱵᱚᱱ ᱯᱮ, ᱟᱨ ᱪᱮᱱᱮᱞ ᱠᱚᱦᱚᱸ ᱥᱟᱵᱥᱠᱨᱟᱭᱤᱵ ᱛᱟᱵᱚᱱ ᱯᱮ᱾ ᱟᱨ ᱤᱧᱟᱹᱜ ᱵᱷᱤᱰᱤᱭᱳ ᱨᱮ ᱟᱢ ᱦᱚᱸ ᱠᱚᱢᱮᱱᱴ ᱜᱚᱫ ᱠᱟᱜ ᱢᱮ, ᱤᱧ ᱦᱚᱸ ᱛᱟᱦᱚᱞᱮ ᱦᱟᱸᱜ ᱟᱹᱰᱤ ᱞᱚᱜᱚᱱ ᱫᱷᱟᱨᱟ ᱜᱮ ᱞᱚᱜᱚᱱ ᱫᱷᱟᱨᱟᱧ ᱯᱟᱱᱛᱮ ᱧᱟᱢ ᱜᱚᱫ ᱠᱟᱜᱼᱟ, ᱟᱨ ᱪᱮᱱᱮᱞ ᱠᱚᱦᱚᱸᱧ ᱥᱟᱵᱥᱠᱨᱟᱭᱤᱵᱟ, ᱥᱟᱶᱛᱮ ᱥᱟᱯᱳᱨᱴ ᱠᱚᱦᱚᱸᱧ ᱮᱢᱚᱜᱼᱟ᱾ ᱵᱟᱝᱟ, ᱮᱠᱮ ᱚᱯᱚᱨ ᱠᱮ ᱥᱟᱯᱳᱨᱴ ᱛᱮ ᱠᱟᱛᱮ ᱵᱚ ᱛᱟᱦᱮᱱᱟ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱜᱮ ᱦᱟᱸᱜ, ᱟᱨ ᱵᱟᱹᱠᱤ ᱦᱚᱲ ᱫᱚ ᱠᱚᱭᱚᱜ ᱠᱟᱛᱟ ᱵᱚᱱ ᱯᱮ᱾ ᱟᱨ ᱪᱮᱫ ᱫᱚᱧ ᱢᱮᱱᱟ, ᱟᱹᱰᱤ ᱢᱩᱥᱠᱤᱞ ᱜᱤᱧ ᱵᱩᱡᱷᱟᱹᱣ ᱫᱟ ᱛᱮᱦᱮᱧ ᱫᱚ, ᱪᱮᱫᱟᱜ ᱪᱚ᱾ ᱨᱤᱢᱤᱞ ᱱᱚᱛᱮ ᱥᱟᱰᱮᱭᱮᱫᱟᱭ, ᱜᱚᱨᱚᱢ ᱫᱚᱢᱮ ᱵᱩᱡᱷᱟᱹᱜ ᱠᱟᱱᱟ᱾ ᱟᱨ ᱪᱮᱫ ᱠᱚ ᱞᱟᱹᱭᱟ, ᱫᱟᱜ ᱠᱟᱹᱴᱤᱡ ᱧᱩ ᱞᱮᱜᱮ᱾ ᱱᱚᱰᱮ ᱢᱟᱪᱟ ᱩᱱᱟᱹᱜ ᱠᱚᱥᱴᱚ ᱠᱟᱛᱮᱧ ᱵᱮᱱᱟᱣ ᱠᱮᱫᱟ᱾ ᱵᱤᱭᱩᱴᱤᱯᱷᱩᱞ ᱯᱞᱮᱥ, ᱯᱞᱮᱥ ᱫᱚ ᱚᱠᱟᱨᱮ? ᱥᱤᱠᱲᱤᱡ ᱫᱚᱢᱮ ᱠᱚ ᱜᱮᱜᱮᱨ ᱠᱟᱱᱟ᱾ ᱵᱤᱭᱩᱴᱤᱯᱷᱩᱞ ᱯᱞᱮᱥ ᱫᱚ ᱵᱟᱝ ᱠᱟᱱᱟ, ᱫᱚᱢᱮ ᱥᱤᱠᱲᱤᱡ ᱠᱚ ᱜᱮᱜᱮᱨ ᱠᱟᱱᱟ᱾ ᱱᱚᱣᱟ ᱞᱟᱴᱟ ᱜᱟᱡᱟᱲ ᱛᱟᱭᱱᱚᱢ ᱨᱮ ᱢᱤᱱᱟᱹᱧᱟ ᱥᱮ᱾ ᱵᱟᱫᱚᱞᱤ, ᱵᱟᱫᱚᱞᱤ ᱜᱩᱥᱛᱤ ᱥᱮ ᱪᱮᱫ ᱠᱟᱱᱟᱭᱟ? ᱪᱮᱫ ᱠᱚᱪᱚ ᱦᱟᱸᱜ ᱤᱧ ᱞᱟᱹᱭ ᱜᱚᱫ ᱠᱟᱜᱼᱟ᱾ ᱵᱟᱫᱚᱞᱤ ᱜᱟᱩᱥᱛᱤ᱾ ᱦᱟᱭ, ᱦᱮᱞᱳ, ᱵᱟᱫᱚᱞᱤ ᱥᱟᱱᱛᱟᱲ ᱧᱩᱛᱩᱢ ᱞᱮᱠᱟ ᱜᱤᱧ ᱵᱩᱡᱷᱟᱹᱣ ᱠᱮᱫᱟ᱾ ᱟᱨ ᱱᱚᱰᱮ ᱡᱩᱫᱤᱧ ᱞᱟᱹᱭᱟ ᱜᱩᱥᱴᱤ ᱥᱮ ᱪᱮᱫ ᱠᱚᱪᱚ ᱦᱟᱸᱜ ᱤᱧ ᱞᱟᱹᱭ ᱜᱚᱫ ᱠᱟᱜ ᱠᱷᱟᱡ, ᱟᱹᱲᱤᱥ ᱠᱟᱛᱮ ᱫᱟᱹᱲᱟᱭ ᱦᱟᱸᱜ ᱠᱷᱟᱡ᱾ ᱟᱨ ᱚᱞ ᱫᱚ ᱚᱱᱠᱟ ᱜᱮ ᱢᱮᱱᱟᱜᱼᱟ, GUSTI᱾ Ranjit Hembrom, thank U ᱫᱟᱫᱟ᱾ ᱟᱪᱪᱷᱟ, ᱟᱹᱰᱤ ᱟᱹᱰᱤ ᱥᱟᱨᱦᱟᱣ, ᱤᱧᱟᱹᱜ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱦᱮᱸ ᱥᱮ᱾ ᱛᱟᱦᱚᱞᱮ ᱤᱧ ᱫᱚ ᱟᱹᱰᱤ ᱞᱚᱜᱚᱱ ᱫᱷᱟᱨᱟᱧ ᱯᱟᱱᱛᱮᱭ ᱛᱟᱵᱚᱱᱟ᱾ ᱟᱨ ᱱᱚᱰᱮ ᱢᱟᱧ ᱢᱮᱛᱟᱜ ᱠᱚᱜᱮᱭᱟ ᱦᱟᱸᱜ, ᱪᱤᱞᱤ ᱡᱟᱱᱛᱤᱡ ᱮ ᱜᱮᱜᱮᱨ ᱠᱟᱱᱟ᱾ ᱱᱚᱰᱮ ᱢᱟᱧ ᱢᱮᱛᱟᱜ ᱠᱚᱜᱮᱭᱟ ᱦᱟᱸᱜ, ᱨᱚᱧᱡᱤᱛ ᱦᱟᱸᱥᱫᱟ ᱧᱩᱛᱩᱢ ᱛᱮᱜᱮ ᱦᱟᱸᱜ ᱪᱮᱱᱮᱞ ᱢᱮᱱᱟᱜ ᱛᱟᱭᱟ᱾ ᱟᱨ ᱱᱩᱭ ᱜᱮ ᱵᱟᱹᱧ ᱴᱷᱤᱠᱟᱹ ᱫᱟᱲᱮᱭᱟᱭ ᱠᱟᱱᱟ, ᱵᱟᱫᱚᱞᱤ ᱜᱩᱥᱴᱤ ᱠᱟᱱᱟᱭ ᱥᱮ ᱜᱩᱥᱛᱤ ᱥᱮ ᱪᱮᱫ ᱠᱟᱱᱟᱭ᱾ ᱪᱮᱫ ᱠᱚᱪᱚ ᱦᱟᱸᱜ ᱩᱞᱴᱟᱹ ᱯᱟᱞᱴᱟᱢ ᱞᱟᱹᱭ ᱢᱟ ᱦᱟᱸᱜ, ᱟᱹᱲᱤᱥ ᱠᱟᱹᱦᱤᱥ ᱠᱟᱛᱮ ᱫᱟᱹᱲ ᱮᱢᱟᱱᱟᱭ ᱢᱟ᱾ ᱦᱟᱭ ᱵᱟᱫᱚᱞᱤ, ᱦᱟᱭ, ᱦᱮᱞᱳ᱾ ᱟᱡ ᱵᱟᱨᱭᱟ ᱛᱤ ᱛᱩᱞ ᱠᱟᱣᱫᱤᱧᱟ, ᱤᱧ ᱡᱷᱚᱛᱚ ᱛᱤᱧ ᱛᱩᱞ ᱠᱟᱣᱫᱮᱭᱟ᱾ ᱦᱟᱭ, ᱦᱮᱞᱳ, ᱱᱚᱢᱚᱥᱛᱮ ᱵᱟᱫᱚᱞᱤ, ᱦᱮᱞᱳ᱾ पानी पी रहा हूँ। ᱫᱟᱜ ᱤᱧ ᱧᱩ ᱠᱮᱫ ᱛᱟᱵᱚᱱᱟ᱾ ᱫᱟᱜ ᱦᱚᱸ ᱛᱮᱦᱮᱧ ᱫᱚᱧ ᱟᱹᱜᱩ ᱛᱚᱨᱟ ᱠᱟᱣᱱᱟ᱾ ᱫᱟᱜ ᱜᱷᱟᱱᱮ ᱜᱷᱟᱱᱮ ᱛᱮᱛᱟᱝ ᱤᱧᱟ ᱛᱚ᱾ ᱛᱮᱛᱟᱝ ᱫᱚ ᱵᱟᱝ, ᱡᱚᱠᱷᱚᱱ ᱮᱠᱤ ᱨᱚᱠᱚᱢ ᱵᱚᱠᱚᱲ ᱵᱚᱠᱚᱲ ᱨᱚᱲ ᱟᱠᱟᱢ ᱛᱟᱦᱮᱱᱟ ᱥᱮ, ᱫᱟᱜ ᱠᱟᱹᱴᱤᱡ ᱛᱮᱛᱟᱝ ᱟᱱᱤᱡᱼᱟ᱾ ᱟᱫᱚ ᱛᱮᱦᱮᱧ ᱫᱚ ᱢᱟᱨ ᱵᱳᱛᱚᱞ ᱛᱮ ᱫᱟᱜ ᱠᱟᱹᱴᱤᱡ ᱤᱧ ᱟᱹᱜᱩ ᱛᱚᱨᱟ ᱠᱟᱣᱱᱟ᱾ ᱟᱨ ᱥᱤᱠᱲᱤᱡ ᱫᱚᱢᱮ ᱠᱚ ᱜᱮᱜᱮᱨ ᱠᱟᱱᱟ ᱱᱚᱣᱟ ᱫᱷᱟᱨᱮ ᱫᱚ᱾ ᱛᱮᱦᱮᱧ ᱫᱚ ᱢᱟᱱᱮ ᱪᱮᱫ ᱠᱚ ᱞᱟᱹᱭᱟ, ᱚᱭᱮᱫᱟᱨ ᱴᱟᱜ ᱜᱚᱨᱚᱢ ᱜᱚᱨᱚᱢ ᱚᱭᱮᱫᱟᱨ ᱢᱮᱱᱟᱜᱼᱟ᱾ ᱢᱟᱱᱮ ᱦᱚᱸᱜᱼᱚᱭ ᱱᱤᱛ ᱜᱷᱟᱹᱲᱤ ᱜᱮ ᱨᱤᱢᱤᱞ ᱠᱚᱭ ᱥᱟᱰᱮᱭᱮᱫ ᱛᱟᱦᱮᱸᱫ ᱫᱟᱜ ᱞᱟᱹᱜᱤᱫ᱾ ᱛᱚ ᱫᱟᱜ ᱦᱤᱡᱩᱜ ᱠᱟᱱ ᱜᱮᱭᱟ ᱦᱟᱸᱜ ᱛᱟᱭᱱᱚᱢ ᱫᱟᱨᱟᱢ ᱨᱮ᱾ ᱥᱟᱰᱮ ᱠᱟᱱᱟ ᱜᱟᱲᱜᱩᱲ ᱦᱟᱸᱜ, ᱟᱨ ᱢᱮᱨᱚᱢ ᱠᱚᱫᱚ ᱚᱱᱛᱮ ᱨᱮᱜᱮ ᱢᱮᱱᱟᱜ ᱠᱚᱣᱟ᱾ ᱞᱟᱴᱟ ᱜᱟᱡᱟᱲ ᱠᱚᱨᱮ ᱜᱮ ᱦᱟᱸᱜ᱾ ᱨᱚᱧᱡᱤᱛ ᱦᱟᱸᱥᱫᱟ, ᱤᱧ ᱥᱮᱫ ᱠᱷᱚᱱ ᱯᱷᱩᱞ ᱥᱟᱯᱳᱨᱴ᱾ ᱟᱹᱰᱤ ᱟᱹᱰᱤ ᱥᱟᱨᱦᱟᱣ ᱚᱡᱚᱱᱛᱟ ᱢᱩᱨᱢᱩ ᱚᱯᱷᱤᱥᱤᱭᱟᱞ᱾ ᱨᱚᱧᱡᱤᱛ ᱦᱟᱸᱥᱫᱟ ᱢᱮᱱᱟᱢ ᱛᱟᱵᱚᱱ ᱠᱷᱟᱱ, ᱚᱡᱚᱱᱛᱟ ᱢᱩᱨᱢᱩ ᱟᱡ ᱥᱮᱫ ᱠᱷᱚᱱᱟᱜ ᱫᱚ ᱯᱷᱩᱞ ᱥᱟᱯᱳᱨᱴ ᱛᱟᱦᱮᱱ ᱠᱟᱱᱟ ᱢᱮᱱᱛᱮ ᱠᱚᱢᱮᱱᱴ ᱟᱠᱟᱫ ᱛᱟᱵᱚᱱᱟ᱾ ᱟᱨ ᱢᱮᱱᱟᱢ ᱛᱟᱵᱚᱱ ᱠᱷᱟᱱ ᱨᱤᱯᱞᱟᱭ ᱮᱢᱟᱭ ᱢᱮ, ᱦᱮᱸ ᱥᱮ᱾ ᱛᱟᱦᱚᱞᱮ ᱩᱱᱤ ᱦᱚᱸ ᱵᱮᱥᱮ ᱵᱩᱡᱷᱟᱹᱣᱟᱭ ᱢᱮᱱᱟᱢᱟ ᱥᱮ ᱵᱟᱝ᱾ ᱨᱚᱧᱡᱤᱛ ᱦᱟᱸᱥᱫᱟ, ᱨᱟᱢᱡᱤᱛ ᱦᱟᱸᱥᱫᱟ, ᱤᱧ ᱟᱨᱦᱚᱸ ᱵᱷᱩᱞ ᱵᱷᱟᱞᱤᱧ ᱞᱟᱹᱭᱫᱟ, ᱨᱚᱧᱡᱤᱛ ᱛᱤᱧ, ᱨᱟᱢᱡᱤᱛ ᱦᱟᱸᱥᱫᱟ, ᱯᱷᱩᱞ ᱥᱟᱯᱳᱨᱴ ᱤᱧ ᱫᱟᱫᱟ, ᱟᱢ ᱦᱚᱸ᱾ ᱟᱪᱪᱷᱟ, ᱱᱚᱰᱮ ᱚᱡᱚᱱᱛᱟ ᱢᱩᱨᱢᱩ ᱨᱤᱯᱞᱟᱭ ᱮᱢᱟᱭ ᱛᱟᱵᱚᱱ ᱢᱮ, ᱟᱡ ᱯᱟᱦᱴᱟ ᱠᱷᱚᱱᱟᱜ ᱯᱷᱩᱞ ᱥᱟᱯᱳᱨᱴ ᱮ ᱢᱮᱱ ᱟᱠᱟᱫᱟᱭ, ᱨᱤᱯᱞᱟᱭ ᱮᱢᱟᱭ ᱛᱟᱵᱚᱱ ᱢᱮ᱾ ᱟᱭᱟᱜ ᱦᱚᱸ ᱚᱡᱚᱱᱛᱟ ᱢᱩᱨᱢᱩ ᱦᱚᱸ ᱪᱮᱱᱮᱞ ᱢᱮᱱᱟᱜ ᱛᱟᱭᱟ, ᱚᱱᱟ ᱪᱮᱱᱮᱞ ᱥᱟᱵᱥᱠᱨᱟᱭᱤᱵ ᱛᱟᱭ ᱢᱮ᱾ ᱟᱨ ᱤᱭᱩᱴᱩᱵᱽ ᱪᱮᱱᱮᱞ ᱠᱟᱱ ᱛᱟᱭᱟ ᱚᱡᱚᱱᱛᱟ ᱢᱩᱨᱢᱩ ᱢᱮᱱᱛᱮᱜᱮ, ᱚᱡᱚᱱᱛᱟ ᱢᱩᱨᱢᱩ ᱚᱯᱷᱤᱥᱤᱭᱟᱞ ᱢᱮᱱᱛᱮᱜᱮ᱾ ᱵᱟᱫᱚᱞᱤ ᱜᱩᱥᱴᱤ᱾ ᱦᱮᱸ ᱫᱟᱫᱟ, ᱵᱟᱫᱚᱞᱤ ᱜᱩᱥᱴᱤ ᱠᱟᱱ ᱜᱮᱭᱟ᱾ ᱚᱱᱟᱜᱮ ᱵᱚᱛᱚᱨ ᱜᱤᱧ ᱵᱩᱡᱷᱟᱹᱣ ᱫᱟ, ᱵᱟᱫᱚᱞᱤ ᱜᱩᱥᱴᱤ᱾ ᱟᱫᱚᱧ ᱞᱟᱹᱭᱫᱟ, ᱢᱟ ᱯᱟᱞᱮ ᱦᱟᱸᱜ ᱩᱞᱴᱟᱹ ᱯᱟᱞᱴᱟᱧ ᱢᱮᱱ ᱮᱢᱟᱱ ᱠᱮᱫ᱾ ᱚ, ᱛᱟᱦᱚᱞᱮ ᱴᱷᱤᱠ ᱜᱮᱭᱟ, ᱴᱷᱤᱠ ᱜᱮᱭᱟ, ᱵᱟᱫᱚᱞᱤ ᱜᱩᱥᱴᱤ ᱜᱮ ᱛᱟᱦᱚᱞᱮ ᱵᱟᱝ? ᱴᱷᱤᱠ ᱜᱮᱭᱟ, ᱴᱷᱤᱠ ᱜᱮᱭᱟ᱾ ᱛᱟᱦᱚᱞᱮ ᱚᱱᱟᱜᱮ ᱦᱟᱸᱜ ᱤᱧ ᱫᱩᱧ ᱵᱷᱟᱹᱵᱤᱛ ᱫᱟ ᱦᱟᱸᱜ, ᱪᱮᱫ ᱠᱚᱪᱚᱧ ᱞᱟᱹᱭ ᱠᱮᱫᱟ, ᱜᱩᱥᱴᱤ᱾ ᱜᱩᱥᱴᱤ ᱞᱟᱹᱭ ᱦᱚᱸ ᱦᱟᱸᱜ ᱤᱧ ᱵᱚᱛᱚᱨᱚᱜ ᱠᱟᱱ ᱜᱮᱭᱟ᱾ ᱵᱟᱝ, ᱵᱚᱛᱚᱨ ᱢᱟᱱᱮ ᱟᱹᱲᱤᱥ ᱠᱚ ᱵᱩᱡᱷᱟᱹᱣᱟ ᱥᱮ, ᱯᱟᱞᱮ ᱟᱡ ᱫᱚ ᱜᱩᱥᱴᱤ ᱯᱟᱞᱮ ᱡᱩᱫᱤ ᱚᱱᱟ ᱵᱟᱭ ᱚᱞ ᱠᱟᱜ ᱠᱷᱟᱱ, ᱟᱨ ᱤᱧ ᱡᱩᱫᱤᱧ ᱞᱟᱹᱭ ᱠᱮᱭᱟ ᱜᱩᱥᱴᱤ, ᱵᱟᱫᱚᱞᱤ ᱜᱩᱥᱴᱤ᱾ ᱦᱮᱸ ᱫᱟᱫᱟ, ᱵᱟᱫᱚᱞᱤ ᱜᱩᱥᱴᱤ ᱠᱟᱱ ᱜᱮᱭᱟ᱾ ᱟᱪᱪᱷᱟ, ᱟᱹᱰᱤ ᱵᱮᱥ, ᱟᱹᱰᱤ ᱱᱟᱯᱟᱭ ᱧᱩᱛᱩᱢ ᱠᱟᱱᱟ ᱛᱚᱵᱮ ᱵᱟᱫᱚᱞᱤ ᱜᱩᱥᱴᱤ᱾ ᱪᱮᱱᱮᱞ ᱧᱩᱛᱩᱢ ᱠᱟᱱᱟ ᱥᱮ ᱤᱭᱩᱴᱩᱵᱽ ᱪᱮᱱᱮᱞ ᱧᱩᱛᱩᱢ ᱠᱟᱱᱟ ᱥᱮ ᱟᱭᱰᱤ ᱧᱩᱛᱩᱢ ᱜᱮ ᱱᱚᱣᱟ ᱫᱚ ᱦᱟᱸᱜ? ᱵᱟᱫᱚᱞᱤ ᱜᱩᱥᱴᱤ ᱠᱟᱱ ᱜᱮᱭᱟ᱾ ᱟᱹᱰᱤ ᱵᱮᱥ, ᱟᱹᱰᱤ ᱱᱟᱯᱟᱭ ᱧᱩᱛᱩᱢ ᱠᱟᱱᱟ᱾ ᱵᱟᱫᱚᱞᱤ ᱜᱩᱥᱴᱤ᱾ ᱪᱟᱹᱭ ᱪᱟᱢᱯᱟ ᱵᱟᱫᱚᱞᱤ ᱜᱟᱲ, ᱚᱸᱰᱮ ᱠᱷᱚᱱᱟᱜ ᱦᱮᱡ ᱟᱠᱟᱱᱟ ᱵᱟᱝᱟ? ᱳᱠᱮ, ᱟᱪᱪᱷᱟ᱾ ᱨᱟᱢᱡᱤᱛ ᱦᱟᱸᱥᱫᱟ, ᱳᱠᱮ᱾ ᱟᱨ ᱩᱱᱤᱭᱟᱜ ᱦᱚᱸ ᱪᱮᱱᱮᱞ ᱢᱮᱱᱟᱜ ᱛᱟᱭᱟ ᱦᱟᱸᱜ, ᱚᱡᱚᱱᱛᱟ ᱢᱩᱨᱢᱩ, ᱩᱱᱤ ᱦᱚᱸ ᱥᱟᱯᱳᱨᱴ ᱮᱢᱟᱭ ᱛᱟᱵᱚᱱ ᱢᱮ, ᱟᱨ ᱟᱢ ᱦᱚᱸᱭ ᱥᱟᱯᱳᱨᱴ ᱢᱮᱭᱟᱭ᱾ ᱱᱤᱝᱠᱟᱹ ᱜᱮ ᱟᱵᱚ ᱫᱚ, ᱟᱢ ᱤᱧ ᱥᱟᱯᱳᱨᱴᱤᱧ ᱢᱮ, ᱤᱧ ᱟᱢᱤᱧ ᱥᱟᱯᱳᱨᱴ ᱢᱮᱭᱟ, ᱱᱤᱝᱠᱟᱹ ᱦᱩᱰᱤᱧ ᱦᱩᱰᱤᱧ ᱪᱮᱱᱮᱞ ᱠᱚᱫᱚ ᱱᱚᱣᱟᱴᱟᱜ ᱜᱮ ᱟᱹᱰᱤ ᱢᱟᱨᱟᱝ, ᱪᱮᱫ ᱠᱚ ᱞᱟᱹᱭᱟ, ᱱᱤᱭᱟᱹ ᱜᱮ ᱦᱟᱸᱜ᱾ ᱢᱟᱨᱟᱝ ᱪᱮᱱᱮᱞ ᱢᱟ ᱵᱟᱠᱚ ᱥᱟᱯᱳᱨᱴ ᱟᱹᱱᱤᱡ ᱜᱮᱭᱟ, ᱪᱮᱫ ᱮᱢ ᱞᱟᱹᱭᱟ, ᱞᱟᱡᱟᱣ ᱯᱟᱲᱟ ᱠᱟᱛᱷᱟ᱾ ᱦᱮᱸ ᱫᱟᱫᱟ, ᱵᱟᱫᱚᱞᱤ ᱜᱩᱥᱴᱤ ᱠᱟᱱ ᱜᱮᱭᱟ᱾ ᱚᱱᱟᱜᱮ ᱤᱧ ᱫᱤᱢᱟᱜᱽ ᱨᱮ ᱵᱟᱹᱧ ᱟᱹᱜᱩ ᱫᱟᱲᱮᱭᱟᱜ ᱠᱟᱱᱟ, ᱜᱩᱥᱴᱤ ᱠᱚ ᱦᱩᱭ ᱫᱟᱲᱮᱭᱟᱜᱼᱟ᱾ ᱯᱷᱟᱥᱴ ᱫᱚ ᱤᱧ ᱫᱚᱧ ᱢᱟ ᱯᱟᱞᱮ ᱦᱟᱸᱜ ᱪᱮᱫ ᱠᱚᱪᱚᱧ ᱢᱮᱱ ᱠᱮᱫ᱾ ᱟᱹᱰᱤ ᱨᱳᱢᱟᱱᱴᱤᱠ ᱧᱩᱛᱩᱢ ᱠᱟᱱᱟ᱾ ᱯᱷᱟᱥᱴ ᱵᱟᱨ ᱱᱚᱣᱟ ᱫᱚ ᱯᱤᱭᱳᱨ ᱥᱟᱱᱛᱟᱞᱤ ᱧᱩᱛᱩᱢ ᱜᱮ ᱠᱟᱱᱟ, ᱵᱟᱫᱚᱞᱤ ᱜᱩᱥᱴᱤ᱾ ᱚᱱᱟᱜᱮ ᱵᱟᱹᱧ ᱞᱟᱹᱭᱮᱫ ᱛᱟᱦᱮᱸᱫ, ᱥᱟᱱᱛᱟᱲ ᱥᱟᱱᱛᱟᱲ ᱜᱮ ᱞᱮᱠᱟᱜᱤᱧ ᱵᱩᱡᱷᱟᱹᱣ ᱮᱫᱟ᱾ ᱪᱮᱱᱮᱞ ᱧᱩᱛᱩᱢ ᱠᱟᱱ ᱜᱮᱭᱟ᱾ ᱟᱪᱪᱷᱟ, ᱪᱮᱱᱮᱞ ᱧᱩᱛᱩᱢ ᱠᱟᱱ ᱜᱮᱭᱟ, ᱟᱹᱰᱤ ᱵᱮᱥ ᱧᱩᱛᱩᱢ ᱠᱟᱱᱟ ᱵᱟᱫᱚᱞᱤ ᱜᱩᱥᱴᱤ᱾ ᱟᱢ ᱦᱚᱸ ᱤᱧᱟᱹᱜ ᱪᱮᱱᱮᱞ ᱨᱮ ᱦᱟᱸᱜ ᱦᱩᱰᱤᱧ ᱧᱚᱜ ᱢᱤᱫᱴᱟᱝ ᱠᱚᱢᱮᱱᱴ ᱜᱚᱫ ᱠᱟᱜ ᱢᱮ ᱦᱟᱸᱜ, ᱟᱢᱟᱜ ᱪᱮᱱᱮᱞ ᱦᱚᱸ ᱦᱟᱸᱜ ᱤᱧ ᱯᱟᱱᱛᱮ ᱧᱟᱢ ᱛᱟᱢᱟ᱾ ᱤᱧᱟᱹᱜ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱵᱟᱫᱚᱞᱤ ᱜᱩᱥᱴᱤ᱾ ᱟᱹᱰᱤ ᱱᱟᱯᱟᱭ ᱧᱩᱛᱩᱢ, ᱟᱹᱰᱤ ᱫᱤᱢᱟᱜᱽ ᱠᱟᱛᱮ ᱮᱢ ᱫᱚᱦᱚ ᱠᱟᱫᱟ ᱵᱟᱝᱟ? ᱢᱤᱫᱴᱟᱝ ᱯᱟᱨᱯᱷᱮᱠᱴᱞᱤ ᱧᱩᱛᱩᱢ ᱫᱚᱦᱚ ᱟᱹᱰᱤ ᱢᱩᱥᱠᱤᱞ ᱜᱮᱭᱟ, ᱢᱟᱱᱮ ᱢᱤᱫᱴᱟᱝ ᱥᱚᱲᱚᱢ ᱧᱚᱜ ᱟᱸᱡᱚᱢ, ᱛᱟᱨᱯᱚᱨ ᱦᱩᱭᱩᱜ ᱠᱟᱱᱟ ᱢᱤᱫᱴᱟᱝ, ᱪᱮᱫ ᱠᱚ ᱞᱟᱹᱭᱟ ᱠᱚ, ᱢᱤᱫᱴᱟᱝ ᱪᱮᱱᱮᱞ ᱧᱩᱛᱩᱢ ᱦᱚᱸ ᱪᱮᱱᱮᱞ ᱢᱟ ᱟᱹᱰᱤ ᱜᱚᱴᱟᱝ ᱜᱮᱠᱚ ᱫᱚᱦᱚᱭᱟᱠᱚ, ᱡᱮ ᱡᱟᱨᱟᱜ ᱢᱤᱫᱴᱟᱝ ᱡᱮ ᱡᱟᱨ ᱞᱮᱠᱟᱛᱮ ᱩᱭᱦᱟᱹᱨ ᱵᱷᱟᱵᱽᱱᱟ ᱠᱟᱛᱮ ᱠᱚ ᱫᱚᱦᱚᱭᱟ᱾ ᱱᱚᱣᱟ ᱫᱚ ᱟᱹᱰᱤ ᱵᱮᱥᱟ ᱵᱟᱫᱚᱞᱤ ᱜᱩᱥᱴᱤ᱾ ᱱᱚᱣᱟ ᱫᱚ ᱢᱤᱫᱴᱟᱝ ᱪᱮᱫ ᱠᱚ ᱞᱟᱹᱭᱟᱠᱚ, ᱢᱤᱫᱴᱟᱝ ᱪᱮᱫ ᱠᱚ ᱞᱟᱹᱭᱟᱠᱚ, ᱦᱟᱯᱮ ᱦᱟᱸᱜ ᱤᱧ ᱩᱭᱦᱟᱹᱨ ᱫᱩᱧ ᱩᱭᱦᱟᱹᱨ ᱫᱟ, ᱢᱟᱱᱮ ᱢᱤᱫᱴᱟᱝ ᱠᱷᱟᱱᱫᱟᱱ ᱵᱩᱱᱤᱭᱟᱹᱫ ᱨᱮᱭᱟᱜ ᱢᱤᱫᱴᱟᱝ ᱵᱟᱫᱚᱞᱤ ᱫᱚ ᱢᱤᱫᱴᱟᱝ ᱜᱟᱲ ᱨᱮᱭᱟᱜ ᱤᱭᱟᱹ ᱜᱮ ᱠᱟᱱᱟ᱾ ᱚᱱᱟ ᱨᱮᱭᱟᱜ ᱠᱷᱚᱱᱟᱜ ᱜᱮ ᱱᱚᱣᱟ ᱵᱟᱫᱚᱞᱤ ᱜᱩᱥᱴᱤ ᱫᱚ ᱦᱟᱸᱜ ᱦᱮᱡ ᱟᱠᱟᱱᱟ᱾ ᱜᱩᱥᱴᱤ ᱫᱚᱵᱚᱱ ᱵᱟᱲᱟᱭ ᱜᱮᱭᱟ, ᱢᱤᱫᱴᱟᱝ ᱵᱚᱝᱥᱚᱜᱚᱛᱚ ᱨᱮᱭᱟᱜ ᱢᱤᱫᱴᱟᱝ ᱤᱭᱟᱹ ᱠᱟᱱᱟ ᱟᱨᱠᱤ᱾ ᱵᱟᱹᱧ ᱞᱟᱹᱭᱟ ᱚᱱᱛᱮ ᱫᱚ᱾ ᱳᱠᱮ᱾ ᱫᱟᱜ ᱮᱢᱟᱱ ᱦᱤᱡᱩᱜ ᱠᱟᱱᱟ ᱥᱮ ᱪᱤᱠᱟᱹᱜ ᱠᱟᱱᱟ ᱦᱟᱸᱜ? ᱟᱹᱰᱤ ᱯᱟᱨᱯᱷᱮᱠᱴ ᱧᱩᱛᱩᱢᱮᱢ ᱫᱚᱦᱚ ᱠᱟᱫᱟ, ᱵᱟᱫᱚᱞᱤ ᱜᱩᱥᱴᱤ ᱜᱮ᱾ ᱛᱚ ᱟᱵᱚ ᱳᱭᱮᱥᱴ ᱵᱮᱝᱜᱚᱞ ᱨᱤᱱᱤᱡ ᱠᱟᱱ ᱜᱮᱭᱟᱢ, ᱵᱮᱝᱜᱚᱞ ᱛᱮᱢ ᱴᱟᱭᱯᱤᱝ ᱠᱟᱫᱟ, ᱢᱟᱱᱮ ᱵᱟᱲᱟᱭ ᱫᱟᱲᱮᱭᱟᱜ ᱠᱟᱹᱱᱟᱹᱧ ᱟᱵᱚ, ᱤᱧ ᱦᱚᱸ ᱳᱭᱮᱥᱴ ᱵᱮᱝᱜᱚᱞ ᱨᱤᱱᱤᱡ ᱠᱟᱹᱱᱟᱹᱧ᱾ ᱟᱨ ᱚᱠᱟ ᱡᱮᱞᱟ ᱠᱷᱚᱱ ᱵᱟᱫᱚᱞᱤ ᱜᱩᱥᱴᱤ ᱦᱟᱸᱜ ᱱᱟᱥᱮᱱᱟᱜ ᱠᱟᱹᱴᱤᱡ ᱮᱢ ᱞᱟᱹᱭ ᱛᱟᱵᱚᱱ ᱠᱷᱟᱱ ᱟᱹᱰᱤ ᱱᱟᱯᱟᱭ ᱠᱚᱜᱼᱟ᱾ ᱵᱮᱝᱜᱚᱞ ᱨᱤᱱᱤᱡ ᱜᱮ ᱠᱟᱱ ᱜᱮᱭᱟᱢ ᱯᱟᱞᱮᱱ, ᱚᱱᱠᱟᱜᱤᱧ ᱵᱷᱟᱹᱵᱤᱛ ᱫᱟ᱾ ᱵᱮᱝᱜᱚᱞ ᱫᱚ ᱵᱟᱝᱜᱟᱞᱤ, ᱟᱵᱚ ᱤᱭᱟᱹ ᱦᱚᱲ ᱜᱮᱠᱚ ᱠᱚᱢᱮᱱ ᱜᱮᱭᱟ ᱠᱚ᱾ ᱵᱟᱝᱞᱟ ᱠᱷᱚᱱᱟᱜ, ᱢᱟᱱᱮ ᱳᱭᱮᱥᱴ ᱵᱮᱝᱜᱚᱞ ᱠᱷᱚᱱᱟᱜ ᱜᱮ ᱵᱟᱝᱞᱟ ᱛᱮᱫᱚ ᱠᱚ ᱠᱚᱢᱮᱱ ᱜᱮᱭᱟ, ᱵᱟᱝᱠᱷᱟᱱ ᱫᱚ ᱦᱤᱱᱫᱤ ᱛᱮ ᱵᱟᱹᱲᱛᱤ ᱠᱚ ᱠᱚᱢᱮᱱᱟ, ᱟᱨ ᱵᱟᱝᱠᱷᱟᱱ ᱫᱚ ᱤᱝᱞᱤᱥ ᱴᱟᱭᱯᱤᱝ ᱛᱮᱠᱚ ᱠᱚᱢᱮᱱ ᱜᱮᱭᱟ ᱠᱚ᱾ ᱫᱟᱜ ᱦᱤᱡᱩᱜ ᱠᱟᱱᱟ ᱛᱮᱦᱮᱧ ᱫᱚ, ᱱᱤᱛ ᱠᱷᱚᱱᱟᱜ ᱜᱮ ᱦᱟᱸᱜ ᱚᱲᱟᱜ ᱛᱮ ᱦᱟᱸᱜ ᱧᱤᱨ ᱪᱟᱞᱟᱣ ᱦᱩᱭᱩᱜ ᱛᱤᱧᱟ᱾ ᱵᱟᱫᱚᱞᱤ ᱜᱩᱥᱴᱤ, HFXVC, J77GGXSGX᱾ ᱦᱟᱭ ᱡᱚᱦᱟᱨ ᱜᱮ ᱫᱟᱫᱟ, ᱦᱟᱭ ᱡᱚᱦᱟᱨ ᱜᱮ᱾ ᱟᱹᱰᱤ ᱢᱟᱨᱟᱝ ᱧᱩᱛᱩᱢ ᱠᱟᱱᱟ᱾ ᱳ ᱟᱪᱪᱷᱟ, ᱟᱹᱰᱤ ᱢᱟᱨᱟᱝ ᱧᱩᱛᱩᱢ ᱠᱟᱱᱟ᱾ ᱪᱮᱫ ᱠᱚ ᱢᱮᱱᱟᱜᱼᱟ? HFXVC, ᱛᱟᱨᱯᱚᱨ JGGXX, ᱟᱨᱦᱚᱸ GX᱾ ᱦᱟᱭ ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱪᱮᱫ ᱠᱟ ᱫᱚᱧ ᱞᱟᱹᱭᱟ, HFXGP ᱪᱮᱫ ᱠᱚᱪᱚ ᱞᱟᱹᱭ ᱜᱚᱫ ᱠᱟᱜᱼᱟ ᱦᱟᱸᱜ ᱠᱷᱟᱡ᱾ ᱦᱟᱭ, ᱦᱮᱞᱳ, ᱱᱚᱢᱚᱥᱛᱮ᱾ JYX21 music, ᱦᱟᱭ, ᱦᱮᱞᱳ, ᱱᱚᱢᱚᱥᱛᱮ᱾ ᱥᱟᱭᱮᱫ, ᱦᱟᱭ, ᱱᱚᱢᱚᱥᱛᱮ, ᱱᱚᱢᱚᱥᱛᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱦᱟᱭ, ᱦᱮᱞᱳ, ᱵᱟᱨᱭᱟ ᱛᱤ ᱛᱮ, ᱢᱤᱫᱴᱟᱝ ᱛᱤ ᱛᱮᱫᱚ ᱵᱟᱝ᱾ ZYX21 music, ᱱᱚᱢᱚᱥᱛᱮ, ᱱᱚᱢᱚᱥᱛᱮ, ᱦᱟᱭ, ᱦᱮᱞᱳ᱾ ᱟᱹᱰᱤ ᱠᱷᱟᱛᱨᱟ ᱠᱷᱟᱛᱨᱟ ᱟᱭᱰᱤ ᱦᱮᱡ ᱟᱠᱟᱱ ᱫᱚ ᱧᱩᱛᱩᱢ᱾ Thank you for bro, thank you ᱢᱮᱨᱤ ᱛᱚᱨᱚᱯ ᱥᱮ, thank you, thank you. English ᱛᱮ ᱠᱟᱹᱴᱤᱡ ᱤᱧ ᱨᱚᱲᱟᱭᱟ, ᱵᱟᱹᱧ ᱵᱩᱡᱽ ᱨᱮᱦᱚᱸ᱾ ᱱᱩᱭ ᱫᱚ ᱯᱟᱞᱮ ᱯᱷᱚᱨᱮᱱ ᱜᱮ ᱠᱟᱱᱟᱭ᱾ ᱟᱨ ᱢᱤᱫᱴᱟᱝ ᱪᱮᱫ ᱟᱭᱰᱤ ᱦᱮᱡ ᱞᱮᱱᱟ, ᱟᱹᱰᱤ ᱢᱟᱨᱟᱝ ᱜᱮ ᱛᱟᱦᱮᱸ ᱠᱟᱱᱟ, ᱩᱱᱤ ᱫᱚ ᱥᱟᱱᱛᱟᱲ ᱜᱮ ᱠᱟᱱᱟᱭ᱾ ᱦᱟᱭ, ᱡᱚᱦᱟᱨ ᱜᱮ ᱫᱟᱫᱟ, ᱚᱠᱟ ᱥᱮᱫ ᱠᱷᱚᱱᱟᱜ ᱮᱢ ᱞᱟᱹᱭᱮᱫ ᱛᱟᱵᱚᱱᱟ? HFXVC, ᱚᱠᱟ ᱫᱤᱥᱚᱢ ᱠᱷᱚᱱᱟᱜ ᱦᱟᱸᱜ? ᱟᱹᱰᱤ ᱠᱷᱟᱛᱨᱟ ᱟᱭᱰᱤ ᱧᱩᱛᱩᱢ ᱢᱮᱱᱟᱜᱼᱟ᱾ ᱟᱨ ᱚᱱᱟ ᱛᱟᱭᱱᱚᱢ ᱨᱮᱱᱟᱜ ᱟᱨᱦᱚᱸ ᱱᱚᱣᱟ ᱦᱚᱸ ᱟᱹᱰᱤ ᱠᱷᱟᱛᱨᱟ ᱠᱷᱟᱛᱟᱨᱱᱟᱠ ᱜᱮᱭᱟ᱾ ZYX21 music, thank you ᱚᱞ ᱠᱮᱫᱟᱭ, ᱟᱹᱰᱤ ᱟᱹᱰᱤ ᱥᱟᱨᱦᱟᱣ᱾ ᱦᱟᱭ, ᱦᱮᱞᱳ, ᱵᱟᱨᱭᱟ ᱛᱤ ᱛᱮ᱾ ᱞᱟᱵᱷ ᱪᱤᱱᱦᱚ ᱠᱚᱭ ᱮᱢ ᱠᱟᱫᱟ ᱛᱩᱨᱩᱭ ᱜᱚᱴᱟᱝ᱾ ᱩᱱᱟᱹᱜ ᱜᱟᱱ ᱫᱚᱧ ᱪᱤᱠᱟᱹᱭᱟ? ᱢᱤᱫᱴᱟᱝ ᱠᱷᱟᱱ ᱜᱮ ᱱᱟᱯᱟᱭ ᱜᱮᱭᱟ, ᱵᱟᱨᱭᱟ ᱫᱚ ᱵᱟᱝ, ᱢᱤᱫᱴᱟᱝ ᱠᱷᱟᱱ ᱜᱮ᱾ ᱱᱩᱭ ᱢᱟ ᱛᱩᱨᱩᱭ ᱜᱚᱴᱟᱝ ᱮ ᱵᱷᱮᱡᱟ ᱠᱟᱣᱫᱤᱧᱟ᱾ ᱴᱷᱤᱠ ᱜᱮᱭᱟ, ᱪᱚᱞᱚ, ᱫᱚᱦᱚ ᱠᱟᱛᱟᱭᱟᱹᱧ ᱮᱠᱥᱴᱨᱟ ᱨᱮ, ᱡᱚᱠᱷᱚᱱ ᱵᱟᱝ ᱠᱩᱲᱟᱹᱜᱼᱟ ᱛᱚᱠᱷᱚᱱᱤᱧ ᱚᱰᱚᱠᱟ, ᱦᱮᱸ ᱥᱮ? ᱳ ᱟᱪᱪᱷᱟ, ᱪᱮᱫ ᱳ ᱟᱪᱪᱷᱟ ᱦᱟᱸᱜ ᱤᱧ ᱦᱤᱲᱤᱧ ᱠᱮᱫᱟ᱾ ᱟᱨ ᱠᱚᱢᱮᱱᱴ ᱠᱚ ᱵᱟᱝ ᱦᱤᱡᱩᱜ ᱠᱟᱱᱟ, ᱟᱨᱦᱚᱸ ᱛᱷᱤᱨ ᱟᱠᱟᱱᱟ ᱦᱟᱸᱜ᱾ ᱟᱪᱠᱟ ᱟᱪᱠᱟ ᱦᱤᱡᱩᱜᱼᱟ, ᱪᱮᱫ ᱠᱟᱱ ᱟᱭᱰᱤ ᱛᱮᱪᱚ ᱦᱤᱡᱩᱜᱼᱟ ᱦᱟᱸᱜ ᱠᱷᱟᱡ᱾ ᱟᱪᱪᱷᱟ, ᱟᱨ ᱢᱤᱫᱴᱟᱝ ᱪᱮᱫ ᱛᱟᱦᱮᱸ ᱠᱟᱱᱟ? HFXVC, ᱚᱠᱟ ᱫᱤᱥᱚᱢ ᱠᱷᱚᱱᱟᱜ ᱮᱢ ᱞᱟᱹᱭᱮᱫ ᱛᱟᱵᱚᱱᱟ? SMS Murmu. ᱟᱪᱪᱷᱟ, ᱪᱮᱱᱮᱞ ᱫᱚᱠᱚ ᱰᱤᱞᱤᱴ ᱠᱮᱫᱟ᱾ ᱪᱤᱠᱟᱹ ᱞᱮᱠᱟᱛᱮ ᱠᱚ ᱰᱤᱞᱤᱴ ᱠᱟᱫᱟ SMS Murmu? ᱢᱟᱥᱮ, ᱟᱢᱟᱜ ᱜᱮ ᱵᱟᱝᱟ? ᱪᱮᱫ ᱞᱮᱠᱟᱛᱮ ᱰᱤᱞᱤᱴ ᱦᱩᱭᱱᱟ? ᱟᱹᱰᱤ ᱵᱷᱚᱭᱚᱝᱠᱚᱨ ᱠᱟᱛᱷᱟᱢ ᱞᱟᱹᱭ ᱟᱹᱫᱤᱧᱟ᱾ SMS Murmu, ᱪᱤᱠᱟᱹ ᱞᱮᱠᱟᱛᱮ? ᱦᱟᱯᱮ ᱢᱟ, ᱛᱮᱦᱮᱧ ᱢᱟ ᱵᱟᱹᱧ ᱧᱮᱞ ᱟᱠᱟᱫᱟ ᱟᱢᱟᱜ ᱟᱭᱰᱤ ᱨᱮᱦᱚᱸ᱾ ᱪᱤᱠᱟᱹ ᱞᱮᱠᱟᱛᱮ, ᱪᱮᱫ ᱡᱟᱦᱟᱱᱟᱜ ᱥᱚᱢᱚᱥᱥᱟ ᱛᱟᱦᱮᱸ ᱠᱟᱱᱟ ᱥᱮ ᱪᱮᱫ? SMS Murmu, ᱪᱮᱱᱮᱞ ᱰᱤᱞᱤᱴ ᱢᱟ ᱟᱹᱰᱤ ᱵᱚᱛᱚᱨᱟᱱ ᱠᱟᱛᱷᱟ ᱜᱮᱢ ᱞᱟᱹᱭ ᱠᱮᱫ ᱫᱚ᱾ ᱪᱮᱫ ᱞᱮᱠᱟᱛᱮ ᱦᱩᱭᱮᱱᱟ ᱱᱚᱣᱟ ᱫᱚ? ᱡᱟᱦᱟᱱᱟᱜ ᱚᱱᱠᱟᱱ ᱯᱨᱚᱵᱞᱮᱢ ᱛᱟᱦᱮᱸ ᱠᱟᱱᱟ ᱚᱱᱟ ᱪᱮᱱᱮᱞ ᱨᱮ? ᱫᱟᱜ ᱦᱤᱡᱩᱜ ᱠᱟᱱᱟ᱾ SMS Murmu channel ᱠᱚ ᱰᱤᱞᱤᱴ ᱟᱠᱟᱫᱟ᱾ ᱜᱟᱛᱮ ᱠᱚ, ᱟᱫᱚ ᱵᱟᱹᱧ ᱴᱤᱠᱟᱹᱜ ᱠᱟᱱ ᱛᱟᱵᱚᱱᱟ, ᱥᱮᱨᱢᱟ ᱡᱟᱹᱲᱤ ᱦᱤᱡᱩᱜ ᱠᱟᱱᱟ᱾ ᱥᱟᱲ ᱥᱟᱲ ᱥᱟᱰᱮ ᱦᱤᱡᱩᱜ ᱠᱟᱱᱟ ᱦᱟᱸᱜ, ᱵᱚᱛᱚᱨ ᱜᱤᱧ ᱵᱩᱡᱷᱟᱹᱣ ᱮᱫᱟ᱾ ᱧᱮᱞ ᱛᱟᱵᱚᱱ ᱯᱮ ᱦᱟᱸᱜ᱾ ᱡᱩᱛᱟᱹ ᱠᱚᱧ ᱵᱟᱹᱜᱤ ᱦᱚᱴᱚ ᱟᱹᱛᱤᱧ ᱠᱟᱱ ᱫᱚ᱾ SMS Murmu ᱪᱮᱫ ᱞᱮᱠᱟᱛᱮ ᱪᱮᱱᱮᱞ ᱠᱚ ᱰᱤᱞᱤᱴ ᱮᱱᱟ? ᱫᱟᱜ ᱦᱤᱡᱩᱜ ᱠᱟᱱᱟ, ᱦᱚᱸᱜᱼᱚ ᱱᱚᱝᱠᱟ ᱨᱤᱢᱤᱞ ᱠᱚᱭ ᱥᱟᱡᱟᱣ ᱠᱟᱫᱟᱭ᱾ ᱞᱟᱭᱤᱵᱷ ᱤᱧ ᱵᱚᱱᱫᱚᱭᱮᱫ ᱛᱟᱵᱚᱱᱟ ᱜᱟᱛᱮ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ ᱢᱟ ᱮᱱᱠᱷᱟᱱ ᱢᱩᱪᱟᱹᱫ ᱡᱚᱦᱟᱨ᱾ ᱟᱨ ᱫᱟᱜ ᱦᱤᱡᱩᱜ ᱠᱟᱱᱟ, ᱚᱱᱟ ᱦᱚᱛᱮᱡ ᱛᱮ ᱞᱟᱭᱤᱵᱷ ᱵᱚᱱᱫ ᱛᱤᱧ ᱵᱟᱫᱽᱫᱷᱚᱜ ᱠᱟᱱ ᱛᱟᱵᱚᱱᱟ᱾ ᱪᱮᱫᱠᱟ ᱫᱟᱜ ᱦᱤᱡᱩᱜ ᱠᱟᱱᱟ ᱦᱚᱸᱜᱼᱚᱭ᱾ ᱚᱲᱟᱜ ᱤᱧ ᱥᱮᱱᱚᱜᱼᱟ, ᱢᱳᱵᱟᱭᱤᱞ ᱠᱚ ᱞᱚᱦᱚᱫᱚᱜ ᱛᱤᱧᱟ ᱵᱟᱝᱠᱷᱟᱱ᱾ ᱦᱚᱸᱜᱼᱚ ᱱᱚᱝᱠᱟ ᱫᱟᱜ ᱡᱚᱨᱚᱜ ᱠᱟᱱᱟ᱾ ᱟᱹᱰᱤ ᱥᱟᱺᱜᱤᱧ ᱨᱮ ᱢᱮᱱᱟᱧᱟ, ᱪᱷᱟᱛᱟ ᱠᱚᱦᱚᱸ ᱵᱟᱹᱧ ᱟᱹᱜᱩ ᱠᱟᱣᱱᱟ ᱦᱟᱸᱜ᱾ ᱟᱨ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ᱾ ᱟᱨ ᱪᱮᱫ ᱤᱧ ᱢᱮᱱ ᱛᱟᱵᱚᱱᱟ, ᱟᱹᱰᱤᱜᱟᱱ ᱜᱟᱞᱢᱟᱨᱟᱣ ᱠᱚᱨᱮᱱᱟᱜ ᱛᱟᱦᱮᱸ ᱠᱟᱱ ᱛᱟᱵᱚᱱ ᱜᱮᱭᱟ, ᱮᱱᱛᱮ ᱨᱮᱦᱚᱸ ᱥᱮᱨᱢᱟ ᱡᱟᱹᱲᱤ ᱦᱮᱡ ᱮᱱᱟ᱾ ᱛᱮᱦᱮᱧᱟᱜ ᱯᱮᱭᱟ ᱪᱮᱱᱮᱞ ᱰᱤᱞᱤᱴ ᱠᱮᱫ ᱛᱤᱧᱟ ᱠᱚ᱾ ᱢᱟᱥᱮ, ᱯᱮᱭᱟ ᱪᱮᱱᱮᱞ ᱠᱚ ᱰᱤᱞᱤᱴ ᱠᱮᱫ ᱛᱟᱢᱟ, ᱪᱮᱫ ᱞᱮᱠᱟᱛᱮ? ᱟᱹᱰᱤ ᱢᱩᱥᱠᱤᱞ ᱟᱱᱟᱜ ᱠᱟᱛᱷᱟ ᱠᱟᱱᱟ᱾ ᱯᱮᱭᱟ ᱯᱮᱭᱟ ᱪᱮᱱᱮᱞ ᱰᱤᱞᱤᱴ ᱮᱱᱟ, ᱢᱟᱱᱮ ᱟᱹᱰᱤ ᱢᱩᱥᱠᱤᱞ ᱟᱱᱟᱜ ᱠᱟᱛᱷᱟ ᱠᱟᱱᱟ᱾ ᱯᱮᱭᱟ ᱪᱮᱱᱮᱞ ᱠᱚ ᱰᱤᱞᱤᱴ ᱠᱮᱫ ᱯᱮᱭᱟ᱾ ᱟᱪᱪᱷᱟ ᱦᱟᱸᱜ, ᱛᱮᱦᱮᱧ ᱫᱚ ᱟᱫᱚ ᱵᱟᱵᱚ ᱨᱚᱯᱚᱲ ᱠᱟᱱᱟ ᱦᱟᱸᱜ, ᱜᱟᱯᱟ ᱟᱨᱦᱚᱸ ᱵᱚ ᱨᱚᱯᱚᱲᱟ᱾ ᱟᱨ ᱫᱟᱜ ᱦᱤᱡᱩᱜ ᱠᱟᱱᱟ ᱦᱚᱸᱜᱼᱚ ᱱᱚᱝᱠᱟ, ᱚᱲᱟᱜ ᱥᱮᱴᱮᱨ ᱦᱩᱭᱩᱜ ᱛᱤᱧᱟ, ᱟᱹᱰᱤ ᱥᱟᱺᱜᱤᱧ ᱨᱮ, ᱪᱷᱟᱛᱟ ᱠᱚᱦᱚᱸ ᱵᱟᱹᱧ ᱟᱹᱜᱩ ᱠᱟᱣᱱᱟ᱾ ᱦᱮᱸ ᱥᱮ? ᱢᱟ ᱮᱱᱠᱷᱟᱱ ᱛᱮᱦᱮᱧ ᱞᱮᱠᱟ ᱛᱮᱫᱚ ᱱᱚᱰᱮ ᱜᱮ ᱦᱟᱸᱜ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱱᱚᱰᱮ ᱜᱮ ᱦᱟᱸᱜ ᱤᱧ ᱢᱩᱪᱟᱹᱫ ᱮᱫ ᱛᱟᱵᱚᱱᱟ᱾ ᱴᱷᱤᱠ ᱜᱮᱭᱟ, ᱢᱩᱪᱟᱹᱫ ᱡᱚᱦᱟᱨ᱾